ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱴᱤ20 ᱣᱟᱨᱞᱰ ᱠᱟᱯ ᱮᱛᱚᱦᱚᱵ ᱠᱟᱱᱟ ᱟᱨ ᱱᱚᱣᱟ ᱴᱩᱨᱱᱟᱢᱮᱱᱴ ᱦᱩᱭᱩᱜ ᱠᱟᱱᱟ ᱤᱭᱩᱱᱟᱭᱴᱮᱰ ᱟᱨᱟᱵ ᱮᱢᱤᱨᱮᱴᱥ ᱨᱮ᱾ ᱦᱚᱞᱟᱱᱟᱜ ᱡᱟᱦᱟᱸ ᱢᱮᱪ ᱛᱟᱦᱮᱸ ᱠᱟᱱᱟ, ᱵᱟᱝᱞᱟᱫᱮᱥ ᱴᱷᱮᱱ ᱠᱷᱚᱱ 3 ᱨᱟᱱ ᱛᱮᱠᱚ ᱡᱤᱛᱠᱟᱹᱨ ᱮᱱᱟ ᱳᱭᱮᱥᱴ ᱤᱱᱰᱤᱡᱽ ᱟᱨ ᱵᱟᱝᱞᱟᱫᱮᱥ ᱠᱣᱟᱴᱟᱨ ᱯᱷᱟᱭᱱᱟᱞ ᱞᱟᱹᱜᱤᱫ ᱵᱟᱝ ᱠᱚ ᱠᱣᱟᱞᱤᱯᱷᱟᱭ ᱫᱟᱲᱮ ᱟᱠᱟᱫᱟ, ᱩᱱᱠᱩ ᱟᱣᱩᱴ ᱠᱟᱱᱟ ᱠᱚ ᱚᱱᱟ ᱴᱩᱨᱱᱟᱢᱮᱱᱴ ᱠᱷᱚᱱ᱾ ᱥᱟᱨᱡᱟ ᱠᱨᱤᱠᱮᱴ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱵᱟᱝᱞᱟᱫᱮᱥ ᱟᱨ ᱳᱭᱮᱥᱴ ᱤᱱᱰᱤᱡᱽ᱾ ᱵᱟᱝᱞᱟᱫᱮᱥ ᱴᱚᱥ ᱫᱟᱲᱮ ᱠᱟᱛᱮ ᱯᱩᱭᱞᱩ ᱵᱚᱞᱤᱝ ᱠᱚ ᱦᱟᱛᱟᱣ ᱞᱮᱫᱟ᱾ ᱳᱭᱮᱥᱴ ᱤᱱᱰᱤᱡᱽ ᱵᱮᱴᱤᱝ ᱦᱮᱡ ᱠᱟᱛᱮ 20 ᱳᱵᱷᱟᱨ ᱨᱮ 142 ᱨᱟᱱ ᱠᱚ ᱵᱮᱱᱟᱣ ᱞᱮᱫᱟ᱾ ᱢᱤᱫ ᱚᱠᱛᱚ ᱟᱹᱰᱤ ᱩᱥᱟᱹᱨᱟ ᱜᱮ ᱳᱭᱮᱥᱴ ᱤᱱᱰᱤᱡᱽ ᱟᱜ ᱩᱭᱠᱮᱴ ᱧᱩᱨᱦᱟᱹ ᱞᱮᱱᱟ, ᱢᱮᱱᱠᱷᱟᱱ ᱱᱤᱠᱳᱞᱟᱥ ᱯᱩᱨᱟᱱ ᱟᱨ ᱨᱚᱥᱴᱚᱱ ᱪᱮᱥ ᱟᱜ ᱯᱟᱨᱴᱱᱟᱨᱥᱤᱯ ᱛᱮ ᱟᱹᱰᱤ ᱜᱟᱱ ᱜᱮᱠᱚ ᱞᱟᱦᱟ ᱞᱮᱱᱟ ᱳᱭᱮᱥᱴ ᱤᱱᱰᱤᱡᱽ᱾ ᱱᱤᱠᱳᱞᱟᱥ ᱯᱩᱨᱟᱱ ᱡᱷᱚᱛᱚ ᱠᱷᱚᱱ ᱡᱟᱹᱥᱛᱤ 22 ᱵᱚᱞ ᱠᱷᱮᱞ ᱠᱟᱛᱮ 40 ᱨᱟᱱ ᱵᱮᱱᱟᱣ ᱞᱮᱫᱟᱭ᱾ ᱨᱚᱥᱴᱚᱱ ᱪᱮᱥ 39 ᱟᱨ ᱡᱮᱥᱚᱱ ᱦᱳᱞᱰᱟᱨ ᱢᱩᱪᱟᱹᱫ ᱥᱮᱫ ᱦᱮᱡ ᱠᱟᱛᱮ 5 ᱵᱚᱞ ᱠᱷᱮᱞ ᱠᱟᱛᱮ 15 ᱨᱟᱱ ᱵᱮᱱᱟᱣ ᱞᱮᱫᱟᱭ᱾ ᱵᱟᱝᱞᱟᱫᱮᱥ ᱠᱷᱚᱱ ᱥᱚᱨᱤᱯᱷᱩᱞ ᱤᱥᱞᱟᱢ, ᱢᱮᱦᱫᱤ ᱦᱟᱥᱟᱱ ᱟᱨ ᱢᱩᱥᱛᱟᱯᱷᱤᱡᱩᱨ ᱨᱚᱦᱢᱟᱱ ᱵᱟᱨᱭᱟ ᱠᱟᱛᱮ ᱩᱭᱠᱮᱴ ᱠᱚ ᱦᱟᱛᱟᱣ ᱞᱮᱫᱟ᱾ ᱤᱱᱟᱹ ᱛᱟᱭᱚᱢ ᱵᱟᱝᱞᱟᱫᱮᱥ ᱵᱮᱴᱤᱝ ᱦᱮᱡ ᱠᱟᱛᱮ 20 ᱳᱵᱷᱟᱨ ᱨᱮ 139 ᱨᱟᱱ ᱜᱮᱠᱚ ᱵᱮᱱᱟᱣ ᱫᱟᱲᱮ ᱞᱮᱫᱟ, ᱢᱮᱱᱫᱚ 3 ᱨᱟᱱ ᱛᱮᱠᱚ ᱦᱟᱨᱟᱣ ᱦᱚᱪᱚᱭᱮᱱᱟ᱾ ᱱᱚᱣᱟ ᱢᱮᱪ ᱢᱩᱪᱟᱹᱫ ᱥᱮᱫ ᱟᱹᱰᱤ ᱪᱮᱞᱮᱧᱡᱤᱝ ᱧᱮᱞ ᱧᱟᱢ ᱞᱮᱱᱟ, ᱢᱮᱱᱠᱷᱟᱱ ᱳᱭᱮᱥᱴ ᱤᱱᱰᱤᱡᱽ ᱨᱮᱱ ᱵᱚᱞᱟᱨ ᱜᱮ ᱢᱩᱪᱟᱹᱫ ᱨᱮ ᱚᱱᱟ ᱨᱟᱱ ᱠᱚ ᱟᱴᱚᱠ ᱠᱮᱫᱟ᱾ ᱵᱟᱝᱞᱟᱫᱮᱥ ᱨᱮᱱ ᱵᱮᱴᱥᱢᱮᱱ ᱚᱱᱟ ᱢᱮᱪ ᱵᱟᱝᱠᱚ ᱩᱰᱩᱠ ᱫᱟᱲᱮᱭᱟᱫᱟ᱾ ᱵᱟᱝᱞᱟᱫᱮᱥ ᱠᱷᱚᱱ ᱡᱚᱛᱚ ᱠᱷᱚᱱ ᱡᱟᱹᱥᱛᱤ ᱨᱟᱱ ᱵᱮᱱᱟᱣ ᱞᱮᱫᱟᱭ ᱞᱤᱴᱚᱱ ᱫᱟᱥ, 44, ᱢᱟᱦᱢᱩᱫᱩᱞᱞᱟᱦ 31 ᱨᱟᱱ ᱵᱮᱱᱟᱣ ᱠᱟᱛᱮ not out ᱛᱟᱦᱮᱸ ᱠᱟᱱᱟᱭ᱾ ᱳᱭᱮᱥᱴ ᱤᱱᱰᱤᱡᱽ ᱨᱮᱱ ᱵᱚᱞᱟᱨ ᱡᱮᱥᱚᱱ ᱦᱳᱞᱰᱟᱨ, ᱟᱠᱤᱞ ᱦᱩᱥᱮᱱ ᱟᱨ ᱨᱚᱵᱤ ᱨᱟᱢᱯᱟᱞ ᱢᱤᱫᱴᱤᱡ ᱠᱟᱛᱮ ᱩᱭᱠᱮᱴ ᱠᱚ ᱦᱟᱛᱟᱣ ᱞᱮᱫᱟ᱾ ᱱᱚᱣᱟ ᱢᱮᱪ ᱨᱮ ᱱᱤᱠᱳᱞᱟᱥ ᱯᱩᱨᱟᱱᱟᱜ ᱡᱷᱚᱲᱚ ᱤᱱᱤᱝᱥ ᱠᱷᱟᱹᱛᱤᱨ ᱜᱮ ᱳᱭᱮᱥᱴ ᱤᱱᱰᱤᱡᱽ ᱱᱤᱱᱟᱹᱜ ᱨᱟᱱ ᱠᱚ ᱵᱮᱱᱟᱣ ᱫᱟᱲᱮ ᱞᱮᱫᱟ ᱟᱨ ᱩᱱᱤᱭᱟᱜ ᱚᱱᱟ ᱯᱟᱨᱯᱷᱚᱨᱢᱮᱱᱥ ᱠᱷᱟᱹᱛᱤᱨ ᱜᱮ ᱯᱞᱮᱭᱟᱨ ᱚᱯᱷ the match ᱠᱚ ᱵᱟᱪᱷᱱᱟᱣ ᱞᱮᱫᱮᱭᱟ᱾ ᱴᱤ20 ᱣᱟᱨᱞᱰ ᱠᱟᱯ ᱨᱮᱱᱟᱜ 24 ᱟᱱᱟᱝ ᱢᱮᱪ ᱨᱮ ᱟᱯᱷᱜᱟᱱᱤᱥᱛᱟᱱ ᱴᱷᱮᱱ ᱠᱷᱚᱱ ᱢᱚᱬᱮ ᱜᱚᱴᱟᱝ ᱩᱭᱠᱮᱴ ᱛᱮᱠᱚ ᱡᱤᱛᱠᱟᱹᱨ ᱮᱱᱟ ᱯᱟᱠᱤᱥᱛᱟᱱ᱾ ᱟᱥᱤᱯ ᱟᱞᱤ ᱢᱩᱪᱟᱹᱫ ᱥᱮᱫ ᱦᱮᱡ ᱠᱟᱛᱮ ᱮᱭᱟᱭ ᱜᱚᱴᱟᱝ ᱵᱚᱞ ᱠᱷᱮᱞ ᱠᱟᱛᱮ ᱜᱮ 25 ᱨᱟᱱ ᱵᱮᱱᱟᱣ ᱠᱟᱛᱮ ᱯᱟᱠᱤᱥᱛᱟᱱ ᱡᱤᱛᱠᱟᱹᱨ ᱦᱚᱪᱚ ᱞᱮᱫ ᱠᱚᱣᱟᱭ ᱟᱨ ᱩᱱᱤᱜᱮ ᱯᱞᱮᱭᱟᱨ ᱚᱯᱷ the match ᱵᱟᱪᱷᱱᱟᱣ ᱞᱮᱱᱟᱭ᱾ ᱫᱩᱵᱟᱭ ᱤᱱᱴᱟᱨᱱᱮᱥᱱᱟᱞ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱟᱯᱷᱜᱟᱱᱤᱥᱛᱟᱱ ᱟᱨ ᱯᱟᱠᱤᱥᱛᱟᱱ᱾ ᱟᱯᱷᱜᱟᱱᱤᱥᱛᱟᱱ ᱴᱚᱥ ᱫᱟᱲᱮ ᱠᱟᱛᱮ ᱯᱩᱭᱞᱩ ᱵᱮᱴᱤᱝ ᱠᱚ ᱦᱟᱛᱟᱣ ᱞᱮᱫᱟ᱾ ᱵᱮᱴᱤᱝ ᱦᱮᱡ ᱠᱟᱛᱮ 20 ᱳᱵᱷᱟᱨ ᱨᱮ 147 ᱨᱟᱱ ᱠᱚ ᱵᱮᱱᱟᱣ ᱞᱮᱫᱟ᱾ ᱜᱩᱞᱵᱟᱫᱤᱱ ᱱᱟᱭᱤᱵ ᱟᱨ ᱢᱚᱦᱚᱢᱢᱚᱫ ᱱᱟᱵᱤ ᱵᱟᱱᱟᱨ ᱠᱷᱮᱞᱳᱰᱤᱭᱟᱹ ᱜᱮ 35 ᱨᱟᱱ ᱵᱮᱱᱟᱣ ᱠᱟᱛᱮ not out ᱠᱤᱱ ᱛᱟᱦᱮᱸ ᱠᱟᱱᱟ᱾ ᱱᱟᱡᱤᱵᱩᱞᱞᱟ ᱡᱟᱫᱨᱟᱱ 22 ᱨᱟᱱ ᱵᱮᱱᱟᱣ ᱞᱮᱫᱟ᱾ ᱯᱟᱠᱤᱥᱛᱟᱱ ᱠᱷᱚᱱ ᱤᱢᱟᱫ ᱣᱟᱥᱤᱢ ᱵᱟᱨᱭᱟ, ᱥᱟᱫᱟᱵ ᱠᱷᱟᱱ ᱟᱨ ᱥᱟᱦᱤᱱ ᱟᱯᱷᱨᱤᱫᱤ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱯᱟᱠᱤᱥᱛᱟᱱ ᱵᱮᱴᱤᱝ ᱦᱮᱡ ᱠᱟᱛᱮ 19 ᱳᱵᱷᱟᱨ ᱠᱷᱮᱞ ᱠᱟᱛᱮ ᱚᱱᱟ ᱴᱟᱨᱜᱮᱴ ᱠᱚ ᱯᱟᱨᱚᱢ ᱞᱮᱫᱟ᱾ ᱵᱟᱵᱟᱨ ᱟᱡᱚᱢ ᱡᱚᱛᱚ ᱠᱷᱚᱱ ᱡᱟᱹᱥᱛᱤ 51 ᱨᱟᱱ ᱵᱮᱱᱟᱣ ᱞᱮᱫᱟ᱾ ᱯᱷᱟᱠᱟᱨ ᱡᱟᱢᱟᱱ 30 ᱨᱟᱱ ᱵᱮᱱᱟᱣ ᱞᱮᱫᱟ᱾ ᱟᱥᱤᱯ ᱟᱞᱤ ᱢᱩᱪᱟᱹᱫ ᱥᱮᱫ ᱦᱮᱡ ᱠᱟᱛᱮ ᱢᱤᱫ ᱠᱮᱢᱤᱭᱳ ᱤᱱᱤᱝᱥ ᱠᱷᱮᱞ ᱞᱮᱫᱟᱭ᱾ ᱢᱩᱪᱟᱹᱫ ᱥᱮᱫ ᱮᱭᱟᱭ ᱜᱚᱴᱟᱝ ᱵᱚᱞ ᱠᱷᱮᱞ ᱠᱟᱛᱮ ᱜᱮ 25 ᱨᱟᱱ ᱵᱮᱱᱟᱣ ᱞᱮᱫᱟᱭ ᱟᱨ not out ᱛᱟᱦᱮᱸ ᱠᱟᱱᱟᱭ᱾ ᱟᱨ ᱩᱱᱤᱭᱟᱜ ᱚᱱᱟ ᱤᱱᱤᱝᱥ ᱠᱷᱟᱹᱛᱤᱨ ᱜᱮ ᱯᱟᱠᱤᱥᱛᱟᱱ ᱠᱚ ᱡᱤᱛᱠᱟᱹᱨ ᱞᱮᱱᱟ᱾ ᱟᱯᱷᱜᱟᱱᱤᱥᱛᱟᱱ ᱠᱷᱚᱱ ᱨᱟᱥᱤᱫ ᱠᱷᱟᱱ ᱵᱟᱨᱭᱟ, ᱢᱩᱡᱤᱵᱩᱨ ᱨᱮᱦᱢᱟᱱ ᱟᱨ ᱱᱟᱵᱤᱱ ᱩᱞ ᱦᱟᱠ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱯᱟᱠᱤᱥᱛᱟᱱ ᱨᱮᱱ ᱵᱮᱴᱥᱢᱮᱱ ᱟᱥᱤᱯ ᱟᱞᱤᱣᱟᱜ ᱡᱷᱚᱲᱚ ᱤᱱᱤᱝᱥ ᱠᱷᱟᱹᱛᱤᱨ ᱜᱮ ᱯᱞᱮᱭᱟᱨ ᱚᱯᱷ the match ᱠᱚ ᱵᱟᱪᱷᱱᱟᱣ ᱞᱮᱫᱟ᱾ ᱱᱤᱛ ᱜᱨᱩᱯ 2 ᱨᱮᱱᱟᱜ ᱯᱚᱭᱮᱱᱴ ᱴᱮᱵᱤᱞ ᱨᱮ ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ ᱯᱟᱠᱤᱥᱛᱟᱱ᱾ ᱤᱱᱰᱤᱭᱟ ᱢᱮᱱᱟᱜ ᱠᱚᱣᱟ ᱢᱚᱬᱮ ᱟᱱᱟᱝ ᱴᱷᱟᱶ ᱨᱮ᱾ ᱦᱚᱞᱟ ᱵᱟᱨᱭᱟ ᱢᱮᱪ ᱦᱩᱭ ᱞᱮᱱᱟ ᱟᱨ ᱵᱟᱨᱭᱟ ᱢᱮᱪ ᱜᱮ ᱡᱚᱢᱡᱚᱢᱟᱴ ᱦᱩᱭ ᱞᱮᱱᱟ, ᱟᱹᱰᱤ ᱵᱷᱟᱜᱮ ᱠᱷᱮᱞ ᱧᱮᱞ ᱧᱟᱢ ᱞᱮᱱᱟ᱾ ᱯᱩᱭᱞᱩ ᱢᱮᱪ ᱠᱷᱮᱞ ᱦᱩᱭ ᱞᱮᱱᱟ ᱳᱭᱮᱥᱴ ᱤᱱᱰᱤᱡᱽ ᱥᱟᱞᱟᱜ ᱵᱟᱝᱞᱟᱫᱮᱥᱟᱜ᱾ ᱳᱭᱮᱥᱴ ᱤᱱᱰᱤᱡᱽ 20 ᱳᱵᱷᱟᱨ ᱨᱮ 142 ᱨᱟᱱ ᱠᱚ ᱵᱮᱱᱟᱣ ᱞᱮᱫᱟ ᱟᱨ ᱵᱟᱝᱞᱟᱫᱮᱥ 139 ᱨᱟᱱ ᱜᱮᱠᱚ ᱵᱮᱱᱟᱣ ᱫᱟᱲᱮᱭᱟᱫᱟ, ᱢᱮᱱᱠᱷᱟᱱ 3 ᱨᱟᱱ ᱞᱟᱹᱜᱤᱫ ᱠᱚ ᱦᱟᱨᱟᱣ ᱞᱮᱱᱟ᱾ ᱟᱨ ᱱᱮᱠᱥᱴ ᱢᱮᱪ ᱡᱟᱦᱟᱸᱴᱟᱜ ᱦᱩᱭ ᱞᱮᱱᱟ ᱟᱯᱷᱜᱟᱱᱤᱥᱛᱟᱱ ᱥᱟᱞᱟᱜ ᱯᱟᱠᱤᱥᱛᱟᱱᱟᱜ, ᱚᱱᱟ ᱢᱮᱪ ᱦᱚᱸ ᱟᱹᱰᱤ ᱜᱟᱱ ᱜᱮ ᱡᱚᱢᱡᱚᱢᱟᱴ ᱦᱩᱭ ᱞᱮᱱᱟ᱾ ᱯᱳᱭᱞᱳ ᱟᱯᱷᱜᱟᱱᱤᱥᱛᱟᱱ ᱠᱚ ᱵᱮᱴᱤᱝ ᱞᱮᱫᱟ, 20 ᱳᱵᱷᱟᱨ ᱨᱮ 147 ᱨᱟᱱ ᱠᱚ ᱵᱮᱱᱟᱣ ᱞᱮᱫᱟ᱾ ᱤᱱᱟᱹ ᱛᱟᱭᱚᱢ ᱯᱟᱠᱤᱥᱛᱟᱱ ᱚᱱᱟ 19 ᱳᱵᱷᱟᱨ ᱨᱮ ᱚᱱᱟ ᱢᱮᱪ ᱠᱚ ᱩᱰᱩᱠ ᱞᱮᱫᱟ ᱠᱚ, ᱯᱟᱠᱤᱥᱛᱟᱱ ᱠᱚ ᱡᱤᱛᱠᱟᱹᱨ ᱞᱮᱱᱟ᱾ ᱟᱨ ᱛᱮᱦᱮᱧᱟᱜ ᱜᱟᱞᱚᱪ ᱟᱠᱷᱲᱟ ᱫᱚ ᱱᱚᱣᱟ ᱠᱚ ᱤᱫᱤ ᱠᱟᱛᱮ ᱜᱮ, ᱟᱨ ᱤᱧ ᱥᱟᱞᱟᱜ ᱛᱮᱦᱮᱧ ᱯᱮᱲᱟ ᱞᱮᱠᱟ ᱦᱮᱡ ᱥᱮᱴᱮᱨ ᱟᱠᱟᱱᱟᱭ ᱯᱮᱲᱟ ᱞᱮᱠᱟᱛᱮ ᱠᱚᱢᱚᱞ ᱦᱟᱸᱥᱫᱟ, ᱠᱨᱤᱠᱮᱴ ᱮᱠᱥᱯᱟᱨᱴ᱾ ᱜᱚᱢᱠᱮ, ᱡᱚᱦᱟᱨ ᱜᱮ᱾ ᱡᱚᱦᱟᱨ᱾ ᱛᱮᱦᱮᱧᱟᱜ ᱡᱟᱦᱟᱸ ᱠᱷᱮᱞ ᱢᱮᱱᱟᱜᱼᱟ ᱟᱨ ᱦᱚᱞᱟᱱᱟᱜ ᱡᱟᱦᱟᱸ ᱠᱷᱮᱞ ᱦᱩᱭ ᱠᱟᱱᱟ, ᱚᱱᱟ ᱤᱫᱤ ᱠᱟᱛᱮ ᱜᱮ ᱠᱚᱢᱚᱞ ᱥᱟᱞᱟᱜ ᱜᱟᱞᱢᱟᱨᱟᱣ ᱦᱩᱭᱩᱜᱼᱟ᱾ ᱡᱟᱦᱟᱸ ᱞᱮᱠᱟ ᱠᱚᱢᱚᱞ ᱜᱚᱢᱠᱮ, ᱱᱚᱰᱮ ᱦᱚᱞᱟᱱᱟᱜ ᱠᱷᱮᱞ ᱨᱮᱱᱟᱜ ᱠᱟᱛᱷᱟ ᱡᱩᱫᱤᱧ ᱞᱟᱹᱭᱟ, ᱳᱭᱮᱥᱴ ᱤᱱᱰᱤᱡᱽ ᱥᱟᱞᱟᱜ ᱵᱟᱝᱞᱟᱫᱮᱥᱟᱜ ᱠᱷᱮᱞ ᱦᱩᱭ ᱞᱮᱱᱟ᱾ ᱳᱭᱮᱥᱴ ᱤᱱᱰᱤᱡᱽ ᱯᱳᱭᱞᱳ ᱵᱮᱴᱤᱝ ᱞᱮᱫᱟ ᱠᱚ, 142 ᱨᱟᱱ ᱠᱚ ᱵᱮᱱᱟᱣ ᱞᱮᱫᱟ 20 ᱳᱵᱷᱟᱨ ᱨᱮ᱾ ᱡᱚᱛᱚ ᱠᱷᱚᱱ ᱵᱷᱟᱜᱮ ᱠᱷᱮᱞ ᱞᱮᱫᱟᱭ ᱱᱤᱠᱳᱞᱟᱥ ᱯᱩᱨᱟᱱ, 22 ᱵᱚᱞ ᱨᱮ 40 ᱨᱟᱱ ᱵᱮᱱᱟᱣ ᱞᱮᱫᱟᱭ ᱟᱨ ᱩᱱᱤᱜᱮ ᱯᱞᱮᱭᱟᱨ ᱚᱯᱷ the match ᱠᱚ ᱵᱟᱪᱷᱱᱟᱣ ᱞᱮᱫᱮᱭᱟ᱾ ᱟᱨ ᱨᱚᱥᱴᱚᱱ ᱪᱮᱥ ᱠᱷᱮᱞ ᱞᱮᱫᱟᱭ, 39 ᱨᱟᱱ ᱵᱮᱱᱟᱣ ᱞᱮᱫᱟᱭ᱾ ᱟᱨ ᱢᱩᱪᱟᱹᱫ ᱥᱮᱫ ᱡᱮᱥᱚᱱ ᱦᱳᱞᱰᱟᱨ ᱢᱚᱬᱮ ᱜᱚᱴᱟᱝ ᱵᱚᱞ ᱠᱷᱮᱞ ᱠᱟᱛᱮ 15 ᱨᱟᱱ, ᱢᱤᱫᱴᱟᱝ ᱠᱨᱩᱥᱤᱭᱟᱞ ᱢᱮᱪ ᱩᱱᱤ ᱦᱚᱸ ᱠᱷᱮᱞ ᱞᱮᱫᱟᱭ ᱚᱱᱟ ᱚᱠᱛᱚ ᱨᱮ᱾ ᱟᱨ ᱵᱟᱝᱞᱟᱫᱮᱥ ᱠᱷᱚᱱ ᱡᱟᱦᱟᱸᱭ ᱩᱭᱠᱮᱴ ᱠᱚ ᱧᱟᱢ ᱠᱟᱫᱟ, ᱩᱱᱠᱩ ᱥᱟᱨᱤᱯᱷᱩᱞ ᱤᱥᱞᱟᱢ, ᱢᱮᱦᱫᱤ ᱦᱟᱥᱟᱱ, ᱢᱩᱥᱛᱟᱯᱷᱤᱡᱩᱨ ᱨᱮᱦᱢᱟᱱ, ᱡᱷᱚᱛᱚ ᱵᱟᱨᱭᱟ ᱠᱟᱛᱮ ᱩᱭᱠᱮᱴ ᱠᱚ ᱧᱟᱢ ᱠᱟᱫᱟ᱾ ᱤᱱᱟᱹ ᱛᱟᱭᱚᱢ ᱵᱟᱝᱞᱟᱫᱮᱥ ᱵᱮᱴᱤᱝ ᱦᱮᱡ ᱠᱟᱛᱮ 139 ᱨᱟᱱ ᱜᱮᱠᱚ ᱵᱮᱱᱟᱣ ᱫᱟᱲᱮ ᱞᱮᱫᱟ᱾ ᱯᱳᱭᱞᱳ ᱜᱮ ᱟᱵᱤᱱ ᱡᱟᱦᱟᱸ ᱠᱩᱠᱞᱤ ᱞᱤᱧ ᱫᱚᱦᱚᱭᱟ, ᱚᱱᱟ ᱫᱚ ᱢᱩᱪᱟᱹᱫ ᱥᱮᱫ, ᱡᱟᱦᱟᱸ ᱢᱩᱪᱟᱹᱫ 2 ᱳᱵᱷᱟᱨ ᱛᱟᱦᱮᱸ ᱠᱟᱱᱟ, ᱵᱟᱝᱞᱟᱫᱮᱥ ᱟᱨ ᱠᱟᱹᱴᱤᱡ ᱡᱩᱫᱤ ᱵᱷᱟᱜᱮ ᱴᱷᱤᱠ ᱠᱚ ᱵᱮᱴᱤᱝ ᱫᱟᱲᱮ ᱠᱮᱭᱟ, ᱦᱚᱭᱛᱳ ᱠᱚ ᱡᱤᱛᱠᱟᱹᱨ ᱠᱚᱜᱼᱟ᱾ ᱟᱹᱵᱤᱱ ᱪᱮᱫ ᱵᱤᱱ ᱞᱟᱹᱭᱟ ᱱᱚᱣᱟ ᱤᱫᱤ ᱠᱟᱛᱮ? ᱜᱚᱝᱠᱮ, ᱟᱹᱞᱤᱧ ᱢᱮᱱᱟᱞᱤᱧ ᱡᱮ ᱱᱤᱭᱟᱹ ᱫᱚ ᱦᱩᱭᱩᱜ ᱠᱟᱱᱟ, ᱠᱨᱤᱠᱮᱴ ᱠᱷᱮᱞ ᱧᱮᱞ ᱟᱵᱚᱱ, ᱠᱤᱱᱛᱩ ᱠᱨᱤᱠᱮᱴ ᱠᱷᱮᱞ ᱯᱷᱟᱥᱴᱮ ᱵᱮᱴᱤᱝ ᱦᱟᱛᱟᱣ ᱞᱮᱫᱟ ᱠᱚ ᱯᱟᱠᱤᱥᱛᱟᱱ᱾ ᱯᱟᱠᱤᱥᱛᱟᱱ ᱵᱮᱴᱤᱝ ᱠᱚ ᱦᱟᱛᱟᱣ ᱞᱮᱫᱟ᱾ ᱯᱟᱠᱤᱥᱛᱟᱱ ᱦᱟᱛᱟᱣ ᱞᱮᱫᱟ ᱠᱚ ᱩᱱᱠᱩ ᱮᱭ ᱠᱟᱨᱚᱱᱮ᱾ ᱵᱟ, ᱯᱳᱭᱞᱳ ᱳᱭᱮᱥᱴ ᱤᱱᱰᱤᱡᱽ ᱠᱚ ᱵᱮᱴᱤᱝ ᱞᱮᱫᱟ᱾ West Indies. ᱤᱱᱟᱹ ᱛᱟᱭᱚᱢ ᱵᱟᱝᱞᱟᱫᱮᱥ ᱵᱮᱴᱤᱝ ᱠᱚ ᱦᱮᱡ ᱞᱮᱱᱟ᱾ ᱟᱪᱪᱷᱟ, ᱳᱭᱮᱥᱴ ᱤᱱᱰᱤᱡᱽ ᱡᱮ ᱵᱮᱴᱤᱝ ᱦᱟᱛᱟᱣ ᱞᱮᱫᱟ ᱠᱚ ᱯᱨᱚᱛᱷᱚᱢ, ᱚᱱᱟ ᱠᱟᱨᱚᱱ ᱦᱩᱭᱩᱜ ᱠᱟᱱᱟ ᱡᱮ ᱯᱤᱪ ᱥᱞᱳᱣᱟᱨ ᱜᱮᱭᱟ᱾ ᱥᱞᱳᱣᱟᱨ ᱜᱮᱭᱟ᱾ ᱛᱤᱱᱟᱹᱜ ᱴᱟᱭᱤᱢ ᱪᱟᱞᱟᱜᱼᱟ, ᱚᱱᱠᱟ ᱟᱥᱛᱮ ᱟᱥᱛᱮ ᱛᱮ ᱯᱤᱪ ᱢᱟᱱᱮ ᱥᱞᱳᱣᱟᱨ ᱪᱟᱞᱟᱜᱼᱟ, ᱨᱟᱱ ᱦᱚᱸ ᱟᱹᱰᱤ ᱠᱚᱢ ᱦᱤᱡᱩᱜᱚᱜᱼᱟ᱾ ᱠᱚᱢ ᱦᱤᱡᱩᱜᱚᱜᱼᱟ, ᱢᱮᱱᱠᱷᱟᱱ ᱡᱟᱹᱥᱛᱤ ᱨᱟᱱ ᱵᱟᱝ ᱵᱮᱱᱟᱜᱼᱟ᱾ ᱦᱮᱸ, ᱚᱱᱟᱛᱮ ᱳᱭᱮᱥᱴ ᱤᱱᱰᱤᱡᱽ ᱡᱮ ᱯᱨᱚᱛᱷᱚᱢ ᱥᱩᱨᱩᱣᱟᱛ ᱞᱮᱫᱟ ᱠᱚ ᱟᱹᱰᱤ ᱫᱷᱤᱨᱮ᱾ ᱠᱤᱱᱛᱩ ᱥᱮᱥᱮᱨ ᱫᱤᱠ ᱡᱩᱫᱤ ᱳᱭᱮᱥᱴ ᱤᱱᱰᱤᱡᱟᱜ ᱧᱮᱞ ᱞᱮᱠᱷᱟᱡ ᱵᱚᱱ, ᱠᱷᱟᱹᱞᱤ ᱵᱟᱨ ᱦᱚᱲᱟᱜ ᱯᱟᱨᱴᱱᱟᱨᱥᱤᱯ ᱜᱮ ᱟᱹᱰᱤ ᱱᱟᱯᱟᱭ ᱛᱟᱦᱮᱸ ᱞᱮᱱᱟ᱾ ᱩᱱᱤ ᱦᱩᱭᱩᱜ ᱠᱟᱱᱟ ᱨᱚᱥᱴᱚᱱ ᱪᱮᱥ ᱟᱨ ᱱᱤᱠᱳᱞᱟᱥ ᱯᱩᱨᱟᱱ᱾ ᱱᱤᱠᱳᱞᱟᱥ ᱯᱩᱨᱟᱱ, ᱦᱮᱸ, ᱮᱠᱫᱚᱢ᱾ ᱩᱱᱠᱤᱱ ᱵᱟᱵᱚᱫ ᱛᱮᱜᱮ ᱳᱭᱮᱥᱴ ᱤᱱᱰᱤᱡᱽ ᱚᱱᱮ 145 ᱜᱟᱱ ᱨᱟᱱ ᱞᱮᱫᱟ ᱠᱚ᱾ ᱦᱮᱸ, 142 ᱨᱟᱱ ᱠᱚ ᱵᱮᱱᱟᱣ ᱞᱮᱫᱟ᱾ 142 ᱨᱟᱱ ᱵᱮᱱᱟᱣ ᱞᱮᱫᱟ ᱠᱚ᱾ ᱠᱤᱱᱛᱩ ᱟᱵᱚ ᱡᱩᱫᱤ ᱧᱮᱞ ᱞᱮᱠᱷᱟᱡ ᱵᱚᱱ, ᱚᱯᱚᱨ ᱯᱚᱠᱠᱷᱮ ᱡᱮ ᱵᱟᱝᱞᱟᱫᱮᱥ ᱥᱮᱨᱚᱠᱚᱢ ᱵᱷᱟᱵᱮ ᱤᱱᱟᱹ ᱱᱟᱯᱟᱭ ᱵᱟᱠᱚ ᱠᱷᱮᱞ ᱫᱟᱲᱮ ᱟᱠᱟᱫᱟ ᱠᱚ᱾ ᱩᱱᱠᱩ ᱯᱨᱚᱛᱷᱚᱢ ᱵᱮᱴᱤᱝ ᱚᱨᱰᱟᱨ ᱨᱮ ᱧᱮᱞ ᱞᱮᱠᱷᱟᱡ ᱵᱚᱱ, ᱩᱱᱠᱩ ᱵᱮᱴᱤᱝ ᱚᱨᱰᱟᱨ ᱨᱮ ᱡᱮᱴᱟ ᱥᱳᱢᱢᱚ ᱥᱚᱨᱠᱟᱨ ᱟᱨ ᱞᱤᱴᱚᱱ ᱫᱟᱥ ᱳᱯᱮᱱᱤᱝ ᱟᱹᱠᱤᱱ, ᱠᱤᱱᱛᱩ ᱩᱱᱠᱤᱱ ᱵᱟᱝ ᱳᱯᱮᱱ ᱵᱟᱲᱟ ᱠᱟᱛᱮ ᱤᱱ ᱦᱤᱞᱳᱜ ᱪᱮᱧᱡᱽ ᱞᱮᱫᱟ ᱠᱚ᱾ ᱪᱮᱧᱡᱽ ᱞᱮᱫᱟ ᱠᱚ᱾ ᱦᱮᱸ, ᱱᱮᱯ ᱛᱟᱦᱮᱸ ᱞᱮᱱᱟᱭ ᱮᱵᱚᱝ ᱤᱭᱟᱹᱛᱮ ᱥᱟᱠᱤᱵ ᱟᱞ ᱦᱟᱥᱟᱱ ᱛᱟᱦᱮᱸ ᱞᱮᱱᱟᱭ, ᱠᱤᱱᱛᱩ ᱩᱱᱠᱤᱱᱟᱜ ᱦᱚᱸ ᱯᱟᱨᱯᱷᱚᱨᱢᱮᱱᱥ ᱤᱱᱟᱹᱜ ᱵᱟᱝ ᱱᱟᱯᱟᱭᱟ ᱱᱤᱭᱟᱹ ᱵᱟᱨ᱾ ᱵᱟᱝ ᱱᱟᱯᱟᱭᱟ᱾ ᱦᱮᱸ᱾ ᱥᱟᱠᱤᱵ ᱟᱞ ᱦᱟᱥᱟᱱ ᱢᱟ ᱵᱮᱴᱤᱝ ᱩᱱᱟᱹᱜ ᱵᱟᱭ ᱫᱟᱲᱮᱭᱟᱜ ᱠᱟᱱᱟ, ᱠᱳᱣᱟᱞᱤᱯᱷᱟᱭᱤᱝ ᱢᱮᱪ ᱨᱮ ᱡᱟᱦᱟᱸ ᱞᱮᱠᱟ ᱠᱷᱮᱞ ᱞᱮᱫᱟᱭ, ᱚᱱᱠᱟ ᱵᱟᱭ ᱫᱟᱲᱮᱭᱟᱜ ᱠᱟᱱᱟ ᱠᱷᱮᱞ᱾ ᱦᱮᱸ, ᱥᱟᱠᱤᱵ ᱟᱞ ᱦᱟᱥᱟᱱ ᱠᱳᱣᱟᱞᱤᱯᱷᱟᱭᱤᱝ, ᱠᱤᱱᱛᱩ ᱱᱤᱭᱟᱹ ᱵᱟᱨ ᱵᱟᱝᱞᱟᱫᱮᱥᱮ ᱧᱮᱞ ᱟᱵᱚᱱ ᱡᱮ ᱯᱨᱚᱛᱮᱠ ᱵᱚᱪᱷᱚᱨ ᱟᱹᱰᱤ ᱱᱟᱯᱟᱭ ᱜᱟᱛᱮ ᱟᱠᱚ᱾ ᱩᱱᱠᱩ ᱦᱩᱰᱤᱧ ᱢᱤᱫᱴᱮᱡ ᱠᱟᱱᱴᱨᱤ ᱦᱩᱭ ᱵᱟᱲᱟ ᱠᱟᱛᱮ ᱯᱨᱚᱛᱮᱠ ᱵᱚᱪᱷᱚᱨ ᱱᱟᱯᱟᱭ ᱜᱮ ᱜᱟᱛᱮ ᱟᱠᱚ᱾ ᱠᱤᱱᱛᱩ ᱱᱤᱭᱟᱹ ᱵᱚᱪᱷᱚᱨ ᱥᱮᱨᱚᱠᱚᱢ ᱵᱷᱟᱵᱮ ᱵᱟᱝᱞᱟᱫᱮᱥᱟᱜ ᱯᱟᱨᱯᱷᱚᱨᱢᱮᱱᱥ ᱤᱱᱟᱹᱜ ᱵᱟᱵᱚᱱ ᱧᱮᱞ ᱫᱟᱲᱮᱭᱟᱫᱟ ᱵᱚᱱ᱾ ᱵᱟᱵᱚᱱ ᱧᱮᱞ ᱫᱟᱲᱮᱭᱟᱫᱟ᱾ ᱥᱟᱹᱨᱤ ᱠᱟᱛᱷᱟ ᱜᱮ ᱜᱚᱢᱠᱮ᱾ ᱟᱨᱚ ᱱᱩᱭ ᱯᱳᱭᱞᱳ ᱡᱩᱫᱤ ᱵᱚᱱ ᱞᱟᱹᱭᱟ, ᱳᱭᱮᱥᱴ ᱤᱱᱰᱤᱡᱽ ᱡᱚᱠᱷᱚᱱ ᱯᱳᱭᱞᱳ ᱠᱚ ᱵᱮᱴᱤᱝ ᱠᱚ ᱟᱬᱜᱚ ᱞᱮᱱᱟ, ᱢᱤᱫ ᱚᱠᱛᱚ ᱨᱮ ᱩᱱᱠᱩᱣᱟᱜ 50-60 ᱨᱟᱱ ᱚᱱᱠᱟ ᱛᱟᱦᱮᱸ ᱠᱟᱱ ᱛᱟᱠᱚᱣᱟ, ᱩᱱ ᱡᱚᱠᱷᱚᱡ ᱜᱮ ᱯᱩᱱᱭᱟ ᱥᱮ ᱢᱚᱬᱮ ᱜᱚᱴᱟᱝ ᱩᱭᱠᱮᱴ ᱧᱩᱨᱦᱟᱹ ᱞᱮᱱ ᱛᱟᱠᱚᱣᱟ᱾ ᱚᱱᱟ ᱛᱟᱞᱟᱨᱮ ᱱᱤᱠᱳᱞᱟᱥ ᱯᱩᱨᱟᱱ ᱟᱨ ᱨᱚᱥᱴᱚᱱ ᱪᱮᱥ ᱡᱟᱦᱟᱸ ᱞᱮᱠᱟ ᱠᱤᱱ ᱠᱷᱮᱞ ᱠᱮᱫᱟ, ᱩᱱᱠᱤᱱ ᱡᱩᱫᱤ ᱚᱱᱟ ᱚᱠᱛᱚ ᱨᱮ ᱵᱟᱹᱠᱤᱱ ᱠᱷᱮᱞ ᱠᱮᱭᱟ, ᱦᱚᱭᱛᱳ ᱚᱱᱟ ᱢᱮᱪ ᱦᱚᱸᱠᱚ ᱦᱟᱨᱟᱣ ᱠᱚᱜᱼᱟ ᱠᱚ ᱳᱭᱮᱥᱴ ᱤᱱᱰᱤᱡᱽ᱾ ᱟᱹᱵᱤᱱ ᱪᱮᱫ ᱵᱤᱱ ᱞᱟᱹᱭᱟ? ᱮᱠᱟᱞ ᱜᱮ ᱜᱚᱢᱠᱮ, ᱧᱮᱞ ᱟᱵᱚᱱ ᱡᱮ ᱨᱚᱥᱴᱚᱱ ᱪᱮᱥ ᱫᱚ ᱦᱩᱭᱩᱜ ᱠᱟᱱᱟᱭ ᱳᱣᱟᱱ ᱰᱮ ᱠᱤᱝᱵᱟ T20 ᱠᱤᱝᱵᱟ ᱴᱮᱥᱴ, ᱢᱟᱱᱮ ᱡᱚᱛᱚ ᱯᱷᱚᱨᱢᱮᱴ ᱨᱮᱜᱮ ᱩᱱᱤ ᱟᱹᱰᱤ ᱱᱟᱯᱟᱭ ᱜᱟᱛᱮ᱾ ᱱᱟᱯᱟᱭ ᱜᱟᱛᱮ᱾ ᱦᱮᱸ, ᱤᱱ ᱦᱤᱞᱳᱜ ᱧᱮᱞ ᱠᱮᱫᱟ ᱵᱚᱱ ᱨᱚᱥᱴᱚᱱ ᱪᱮᱥ ᱠᱳᱱᱳ ᱢᱟᱱᱮ ᱢᱟᱨᱠᱟᱴ ᱨᱮ ᱤᱱᱤᱝᱥ ᱜᱮ ᱵᱟᱝ ᱜᱟᱛᱮ ᱠᱟᱱᱟ᱾ ᱳᱭᱮᱥᱴ ᱤᱱᱰᱤᱡᱽ ᱨᱮᱱ ᱯᱞᱮᱭᱟᱨ ᱵᱚᱞᱛᱮ ᱪᱮᱫ, ᱥᱚᱵ ᱥᱚᱢᱚᱭ ᱵᱟᱰᱟᱭᱟᱵᱚᱱ ᱩᱱᱠᱩ ᱢᱟᱨᱠᱟᱴ ᱨᱮ ᱤᱱᱤᱝᱥ ᱜᱟᱛᱮ ᱟᱠᱚ᱾ ᱟᱹᱰᱤ ᱦᱟᱨᱰ ᱦᱤᱴᱟᱨ ᱠᱟᱱᱟ ᱠᱚ᱾ ᱦᱮᱸ, ᱴᱤ20 ᱢᱟᱱᱮ ᱩᱱᱠᱩ ᱥᱚᱵ ᱥᱚᱢᱚᱭ ᱢᱤᱫᱴᱮᱡ ᱨᱤᱠᱳᱭᱟᱨᱰ ᱨᱟᱱ ᱨᱮᱴ ᱠᱤᱝᱵᱟ ᱠᱟᱨᱮᱱᱴ ᱨᱟᱱ ᱨᱮᱴ ᱩᱱᱠᱩ ᱥᱚᱵ ᱥᱚᱢᱚᱭ ᱫᱚᱦᱚᱭᱟᱠᱚ 10 ᱪᱮᱛᱟᱱ᱾ ᱦᱮᱸ᱾ ᱠᱤᱱᱛᱩ ᱨᱚᱥᱴᱚᱱ ᱪᱮᱥ ᱤᱱ ᱦᱤᱞᱳᱜ ᱠᱨᱤᱠᱮᱴ ᱥᱟᱵ ᱠᱟᱛᱮ ᱜᱟᱛᱮ ᱞᱮᱱᱟᱭ ᱡᱮ ᱵᱟᱝ, ᱢᱮᱪ ᱡᱤᱛᱟᱹᱣ ᱦᱩᱭᱩᱜ ᱛᱟᱞᱮᱭᱟ᱾ ᱯᱚᱨ ᱯᱚᱨ ᱵᱟᱨᱭᱟ ᱢᱮᱪ ᱡᱚᱠᱷᱚᱱ ᱦᱟᱹᱨᱤ ᱞᱮᱱᱟ ᱠᱚ ᱳᱭᱮᱥᱴ ᱤᱱᱰᱤᱡᱽ, ᱛᱚᱠᱷᱚᱱ ᱵᱩᱡᱷᱟᱹᱣ ᱦᱩᱭᱩᱜ ᱠᱟᱱᱟ ᱡᱩᱫᱤ ᱱᱤᱭᱟᱹ ᱢᱮᱪ ᱦᱚᱸ ᱟᱞᱮ ᱵᱟᱞᱮ ᱡᱤᱛᱟᱹᱣ ᱫᱟᱲᱮᱭᱟᱜ ᱠᱷᱟᱡ ᱞᱮ, ᱛᱟᱦᱚᱞᱮ ᱴᱤ20 ᱠᱷᱚᱱ, ᱠᱳᱣᱟᱴᱟᱨ ᱯᱷᱟᱭᱱᱟᱞ ᱠᱷᱚᱱ ᱫᱚ ᱢᱟᱱᱮ ᱯᱨᱤ ᱠᱳᱣᱟᱴᱟᱨ ᱠᱷᱚᱱ ᱵᱟᱞᱮ ᱥᱮᱴᱮᱨ ᱫᱟᱲᱮᱭᱟᱜᱼᱟ᱾ ᱦᱮᱸ᱾ ᱚᱱᱟ ᱛᱮᱜᱮ ᱨᱚᱥᱴᱚᱱ ᱪᱮᱥ ᱟᱹᱰᱤ ᱥᱟᱵ ᱠᱟᱛᱮ ᱜᱟᱛᱮ ᱠᱟᱱᱟᱭ᱾ ᱥᱚᱸᱜᱮ ᱡᱚᱠᱷᱚᱱ ᱱᱤᱠᱳᱞᱟᱥ ᱯᱩᱨᱟᱱ ᱦᱮᱡ ᱮᱱᱟᱭ, ᱵᱟᱝ, ᱚᱱᱟ ᱞᱟᱦᱟᱨᱮ ᱠᱤᱪᱷᱩ ᱠᱷᱚᱱ ᱡᱳᱜᱽᱫᱟᱱ ᱞᱮᱫᱟᱭ ᱠᱟᱭᱨᱚᱱ ᱯᱚᱞᱟᱨᱰ᱾ ᱠᱟᱭᱨᱚᱱ ᱯᱚᱞᱟᱨᱰ ᱛᱟᱦᱮᱸ ᱠᱟᱱᱟᱭ᱾ ᱛᱟᱨᱯᱚᱨᱮ ᱡᱚᱠᱷᱚᱱ ᱨᱚᱥᱴᱚᱱ ᱪᱮᱥ ᱦᱮᱡ ᱮᱱᱟᱭ, ᱛᱚᱠᱷᱚᱱ ᱩᱱᱤ ᱢᱤᱫᱴᱮᱡ ᱟᱹᱰᱤ ᱢᱟᱨᱟᱝ ᱡᱷᱳᱲᱳ ᱤᱱᱤᱝᱥ ᱠᱷᱮᱞ ᱠᱟᱛᱮ ᱥᱮᱱ ᱠᱷᱮᱞ ᱠᱟᱛᱮ ᱤᱭᱟᱹ ᱠᱟᱫᱟᱭ, ᱯᱩᱱᱭᱟ ᱥᱤᱠᱥ ᱟᱨ ᱢᱤᱫᱴᱮᱱ ᱯᱷᱳᱨ ᱫᱟᱞ ᱞᱮᱫᱟᱭ᱾ ᱟᱹᱰᱤ ᱵᱷᱟᱜᱮ ᱯᱟᱨᱯᱷᱚᱨᱢᱮᱱᱥ ᱛᱟᱦᱮᱸ ᱠᱟᱱ ᱛᱟᱭᱟ᱾ ᱩᱱᱤ ᱠᱷᱟᱹᱛᱤᱨ ᱜᱮ ᱱᱤᱱᱟᱹᱜ ᱨᱟᱱ ᱨᱟᱠᱟᱵ ᱞᱮᱱ ᱛᱟᱠᱚᱣᱟ, ᱢᱮᱱᱠᱷᱟᱱ ᱩᱱᱟᱹᱜ ᱨᱟᱱ ᱫᱚ ᱵᱟᱝ ᱨᱟᱠᱟᱵ ᱠᱚᱜ ᱛᱟᱠᱚᱣᱟ ᱡᱩᱫᱤ ᱱᱩᱭ ᱱᱤᱠᱳᱞᱟᱥ ᱯᱩᱨᱟᱱ ᱡᱩᱫᱤ ᱵᱟᱭ ᱛᱟᱦᱮᱸ ᱠᱚᱜᱼᱟ᱾ ᱦᱮᱸ᱾ ᱟᱨ ᱨᱚᱥᱴᱚᱱ ᱪᱮᱥᱟᱜ ᱠᱟᱛᱷᱟ ᱦᱚᱸ ᱥᱟᱨᱟᱦᱚᱱᱤᱭᱚ ᱠᱟᱛᱷᱟ ᱜᱮ, ᱩᱱᱤ ᱡᱟᱦᱟᱸ ᱞᱮᱠᱟ ᱠᱷᱮᱞ ᱠᱮᱫᱟᱭ, ᱚᱱᱟ ᱥᱞᱳ ᱳᱵᱷᱟᱨ ᱨᱮᱴ ᱢᱤᱫᱴᱟᱝ ᱪᱟᱞᱟᱜ ᱠᱟᱱ ᱛᱟᱭᱟ, ᱥᱞᱳ, ᱠᱨᱤᱡᱽ ᱟᱹᱰᱤ ᱥᱞᱳ ᱜᱮ ᱛᱟᱦᱮᱸ ᱠᱟᱱᱟ, ᱚᱱᱟᱨᱮ ᱩᱱᱤ ᱡᱮ ᱴᱤᱠᱟᱹᱣ ᱛᱟᱦᱮᱸ ᱠᱟᱱᱟ, ᱩᱱ ᱡᱚᱠᱷᱚᱱ ᱚᱱᱟ ᱦᱚᱸ ᱟᱹᱰᱤ ᱢᱤᱫᱴᱟᱝ ᱤᱢᱯᱚᱨᱴᱮᱱᱴ ᱡᱤᱱᱤᱥ ᱛᱟᱦᱮᱸ ᱠᱟᱱ ᱛᱟᱭᱟ ᱨᱚᱥᱴᱚᱱ ᱪᱮᱥ ᱤᱫᱤ ᱠᱟᱛᱮ᱾ ᱟᱨ ᱢᱩᱪᱟᱹᱫ ᱥᱮᱫ ᱡᱮᱥᱚᱱ ᱦᱳᱞᱰᱟᱨ ᱡᱟᱦᱟᱸ ᱞᱮᱠᱟ ᱠᱷᱮᱞ ᱞᱮᱫᱟᱭ, ᱢᱚᱬᱮ ᱜᱚᱴᱟᱝ ᱵᱚᱞ ᱠᱷᱮᱞ ᱠᱟᱛᱮ ᱢᱩᱪᱟᱹᱫ ᱥᱮᱫ 15 ᱨᱟᱱ ᱵᱮᱱᱟᱣ ᱞᱮᱫᱟᱭ, ᱚᱱᱟᱜᱮ ᱠᱤᱱᱛᱩ ᱟᱹᱰᱤ ᱢᱟᱨᱟᱝ, ᱢᱩᱪᱟᱹᱫ ᱥᱮᱫ ᱚᱱᱟᱜᱮ ᱟᱹᱰᱤ ᱢᱟᱨᱟᱝ ᱠᱨᱩᱥᱤᱭᱟᱞ ᱵᱮᱱᱟᱣ ᱠᱟᱱᱟ᱾ ᱠᱨᱩᱥᱤᱭᱟᱞ ᱢᱮᱪ, ᱦᱮᱸ᱾ ᱨᱚᱥᱴᱚᱱ ᱪᱮᱥ ᱡᱟᱦᱟᱸ ᱞᱮᱠᱟ ᱠᱷᱮᱞ ᱞᱮᱫᱟᱭ, ᱡᱮᱥᱚᱱ ᱦᱳᱞᱰᱟᱨ, ᱟᱨ ᱡᱟᱦᱟᱸᱭ ᱱᱩᱠᱩ ᱯᱞᱮᱭᱟᱨ ᱢᱮᱱᱟᱜ ᱠᱚᱣᱟ, ᱟᱨᱚ ᱥᱤᱢᱨᱟᱱ ᱦᱮᱰᱢᱟᱭᱟᱨ ᱢᱮᱱᱟᱭᱟ, ᱩᱱᱤ ᱦᱚᱸ ᱵᱟᱭ ᱠᱷᱮᱞ ᱫᱟᱲᱮᱭᱟᱜ ᱠᱟᱱᱟ, ᱰᱚᱭᱮᱱ ᱵᱨᱟᱵᱷᱳ ᱮᱢᱟᱱ ᱢᱮᱱᱟᱜ ᱠᱚᱣᱟ, ᱩᱱᱠᱩ ᱦᱚᱸ ᱵᱟᱠᱚ ᱠᱷᱮᱞ ᱫᱟᱲᱮᱭᱟᱜ ᱠᱟᱱᱟ ᱠᱚ᱾ ᱟᱱᱫᱨᱮ ᱨᱟᱥᱮᱞ ᱢᱮᱱᱟᱭᱟ, ᱱᱤᱱᱟᱹᱜ ᱢᱟᱨᱟᱝ ᱢᱤᱫᱴᱟᱝ ᱯᱞᱮᱭᱟᱨ, ᱴᱤ20 ᱥᱯᱮᱥᱟᱞᱤᱥᱴ ᱠᱚ ᱢᱮᱛᱟᱭᱟ, ᱠᱨᱤᱥ ᱜᱮᱞ ᱞᱮᱠᱟᱱ ᱯᱞᱮᱭᱟᱨ ᱢᱮᱱᱟᱜ ᱠᱚᱣᱟ, ᱱᱩᱠᱩ ᱵᱟᱝ ᱠᱚ ᱠᱷᱮᱞ ᱫᱟᱲᱮᱭᱟᱜ ᱠᱟᱱᱟ᱾ ᱱᱚᱣᱟ ᱫᱚ ᱪᱮᱫ ᱠᱟᱨᱚᱱ ᱦᱩᱭ ᱫᱟᱲᱮᱭᱟᱜᱼᱟ? ᱠᱨᱤᱡᱽ ᱨᱮᱱᱟᱜ ᱡᱟᱦᱟᱱᱟᱜ ᱢᱤᱫᱴᱟᱝ ᱮᱴᱠᱮᱴᱚᱬᱮ ᱠᱚ ᱵᱩᱡᱷᱟᱹᱣ ᱮᱫᱟ ᱥᱮ ᱪᱮᱫ? ᱚᱱᱠᱟ ᱡᱟᱦᱟᱱᱟᱜ ᱢᱤᱫᱴᱟᱝ ᱦᱚᱭᱛᱳ ᱮᱴᱠᱮᱴᱚᱬᱮ ᱠᱚ ᱵᱩᱡᱷᱟᱹᱣ ᱮᱫᱟ ᱥᱮ ᱪᱮᱫ ᱞᱮᱠᱟ ᱜᱚᱢᱠᱮ? ᱵᱟᱝ, ᱠᱨᱤᱠᱮᱴ ᱟᱥᱚᱞᱮ ᱪᱮᱫ, ᱢᱟᱱᱮ ᱟᱵᱩᱫᱷᱟᱵᱤ ᱨᱮ ᱜᱟᱛᱮ ᱦᱩᱭᱩᱜ ᱠᱟᱱᱟ ᱛᱚ, ᱛᱚ ᱡᱮ ᱠᱚᱴᱟ ᱜᱮ ᱯᱷᱚᱨᱢᱮ, ᱢᱟᱱᱮ ᱡᱮ ᱠᱚᱴᱟ ᱢᱮᱪ ᱜᱮ ᱜᱟᱛᱮ ᱦᱩᱭ ᱠᱟᱱ, ᱟᱹᱰᱤ ᱡᱟᱹᱥᱛᱤ ᱨᱟᱱ ᱫᱚ ᱵᱟᱝ ᱨᱟᱠᱟᱵ ᱠᱟᱱᱟ᱾ ᱛᱟᱨ ᱢᱟᱱᱮ ᱜᱮ ᱵᱩᱡᱷᱟᱹᱜ ᱠᱟᱱᱟ ᱡᱮ ᱠᱨᱤᱠᱮᱴ ᱯᱤᱪ ᱥᱞᱳᱣᱟᱨ ᱢᱮᱱᱟᱜᱼᱟ᱾ ᱥᱞᱳᱣᱟᱨ ᱜᱮᱭᱟ᱾ ᱦᱮᱸ, ᱥᱞᱳᱣᱟᱨ ᱜᱮᱭᱟ᱾ ᱦᱮᱸ᱾ ᱟᱨ ᱳᱭᱮᱥᱴ ᱤᱱᱰᱤᱡᱽ ᱨᱮᱱ ᱯᱞᱮᱭᱟᱨ ᱫᱚ ᱥᱚᱵ ᱥᱚᱢᱚᱭ ᱩᱱᱠᱩ ᱫᱟᱞ ᱠᱟᱛᱮ ᱜᱟᱛᱮᱜ ᱟᱠᱚ, ᱩᱱᱠᱩ ᱫᱚ ᱟᱹᱰᱤ ᱠᱚᱢ ᱜᱮ ᱴᱤᱠᱟᱹᱣ ᱠᱟᱛᱮ ᱜᱟᱛᱮᱜ ᱟᱠᱚ᱾ ᱩᱱᱠᱩ ᱧᱮᱞ ᱛᱟᱠᱚᱣᱟ ᱵᱚᱱ, ᱩᱱᱠᱩᱣᱟᱜ ᱨᱟᱱ ᱨᱮᱱᱟᱜ ᱴᱟᱨᱜᱮᱴ ᱥᱚᱵ ᱥᱚᱢᱚᱭ ᱦᱟᱭ ᱛᱟᱦᱮᱱ ᱨᱮᱱᱟᱜ ᱠᱟᱛᱷᱟ᱾ ᱠᱤᱱᱛᱩ ᱱᱤᱭᱟᱹ ᱵᱟᱨ ᱧᱮᱞ ᱫᱟᱵᱚᱱ ᱡᱮ ᱮᱛᱚ ᱥᱞᱳᱣᱟᱨ ᱯᱤᱪ ᱠᱷᱟᱹᱛᱤᱨ ᱛᱮ, ᱵᱤᱥᱮᱥ ᱠᱚᱨᱮ ᱨᱳᱥᱴᱚᱱ ᱪᱮᱥ ᱠᱤᱝᱵᱟ ᱤᱵᱷᱤᱱ ᱞᱩᱭᱤᱥ, ᱠᱨᱤᱥ ᱜᱮᱞ, ᱠᱨᱤᱥ ᱜᱮᱞ ᱢᱟᱱᱮ 10 ᱵᱚᱞ ᱜᱟᱛᱮ ᱠᱟᱛᱮ ᱢᱟᱛᱨᱚ 6 ᱨᱟᱱ ᱠᱮᱫᱟᱭ᱾ ᱦᱮᱸ᱾ ᱱᱤᱭᱟᱹ ᱫᱚ ᱟᱹᱰᱤ ᱦᱟᱦᱟᱲᱟ ᱵᱮᱯᱟᱨ᱾ ᱦᱟᱦᱟᱲᱟ ᱵᱮᱯᱟᱨ, ᱡᱟᱦᱟᱸᱭ ᱦᱚᱲ 14-15 ᱵᱚᱞ ᱠᱷᱮᱞ ᱠᱟᱛᱮ 50 ᱵᱮᱱᱟᱣᱟ, ᱩᱱᱤ ᱦᱚᱲ 10 ᱵᱚᱞ ᱠᱷᱮᱞ ᱠᱟᱛᱮ 4-5 ᱱᱚᱝᱠᱟ ᱨᱟᱱᱮ ᱵᱮᱱᱟᱣ ᱫᱟᱭ᱾ ᱦᱮᱸ, ᱱᱤᱭᱟᱹ ᱫᱚ ᱟᱹᱰᱤ ᱦᱟᱦᱟᱲᱟ ᱵᱮᱯᱟᱨ ᱠᱟᱱᱟ᱾ ᱛᱟᱨᱯᱚᱨ ᱡᱩᱫᱤ ᱧᱮᱞ ᱞᱮᱠᱷᱟᱡ ᱵᱚᱱ ᱥᱤᱢᱨᱟᱱ ᱦᱮᱴᱢᱟᱭᱟᱨ, ᱩᱱᱤ ᱢᱤᱫᱴᱮᱡ T20 specialist ᱠᱤᱝᱵᱟ ᱟᱱᱫᱨᱮ ᱨᱟᱥᱮᱞ, ᱦᱮᱸ, ᱦᱮᱸ᱾ ᱩᱱᱠᱤᱱ ᱥᱚᱵ ᱥᱚᱢᱚᱭ T20 format ᱟᱹᱰᱤ ᱱᱟᱯᱟᱭ ᱜᱟᱛᱮ ᱟᱹᱠᱤᱱ᱾ ᱠᱷᱟᱹᱞᱤ ᱣᱟᱨᱞᱰ ᱠᱟᱯ ᱫᱚ ᱵᱟᱝ, ᱟᱵᱚ ᱡᱩᱫᱤ IPL ᱧᱮᱞ ᱞᱮᱠᱷᱟᱡ ᱵᱚᱱ ᱠᱤᱝᱵᱟ ᱠᱮᱨᱤᱵᱤᱭᱟᱱ ᱞᱤᱜᱽ ᱧᱮᱞ ᱞᱮᱠᱷᱟᱡ ᱵᱚᱱ, ᱦᱮᱸ᱾ ᱱᱩᱠᱩᱣᱟᱜ ᱧᱩᱛᱩᱢ ᱥᱚᱵ ᱥᱚᱢᱚᱭ, ᱳᱭᱮᱥᱴ ᱤᱱᱰᱤᱡᱽ ᱨᱮᱱ ᱯᱞᱮᱭᱟᱨᱟᱜ ᱧᱩᱛᱩᱢ ᱥᱚᱵ ᱥᱚᱢᱚᱭ ᱪᱮᱛᱟᱱ ᱨᱮ ᱛᱟᱦᱮᱱᱟ᱾ ᱥᱟᱹᱨᱤ ᱠᱟᱛᱷᱟ ᱜᱮ ᱜᱚᱝᱠᱮ᱾ ᱟᱨ ᱠᱤᱱᱛᱩ ᱱᱩᱠᱩ ᱣᱟᱨᱞᱰ ᱠᱟᱯ ᱦᱚᱸᱛᱚ ᱟᱭᱢᱟ ᱫᱷᱟᱣ ᱠᱚ ᱫᱟᱲᱮ ᱠᱟᱱᱟ ᱠᱚ ᱱᱩᱠᱩ᱾ ᱦᱮᱸ᱾ ᱯᱳᱭᱞᱳ ᱫᱚ ᱣᱟᱨᱞᱰ ᱠᱟᱯ ᱱᱩᱠᱩ ᱳᱭᱮᱥᱴ ᱤᱱᱰᱤᱡᱽ ᱜᱮᱠᱚ ᱡᱤᱛᱠᱟᱹᱨ ᱞᱮᱱᱟ ᱠᱚ᱾ ᱦᱮᱸ᱾ ᱚᱱᱟ ᱦᱚᱸ᱾ ᱟᱨ ᱛᱮᱦᱮᱧᱟᱜ ᱟᱨ ᱢᱤᱫᱴᱟᱝ ᱦᱚᱞᱟᱱᱟᱜ ᱡᱟᱦᱟᱸ ᱠᱷᱮᱞ ᱦᱩᱭ ᱞᱮᱱᱟ ᱜᱚᱝᱠᱮ, ᱟᱨ ᱢᱤᱫᱴᱟᱝ ᱟᱯᱷᱜᱟᱱᱤᱥᱛᱟᱱ ᱥᱟᱞᱟᱜ ᱯᱟᱠᱤᱥᱛᱟᱱᱟᱜ, ᱚᱱᱟ ᱠᱷᱮᱞ ᱦᱚᱸ ᱟᱹᱰᱤ ᱡᱚᱢᱡᱚᱢᱟᱴ ᱵᱮᱱᱟᱣ ᱞᱮᱱᱟ᱾ ᱢᱤᱫ ᱚᱠᱛᱚ ᱨᱮ ᱱᱚᱝᱠᱟ ᱵᱩᱡᱷᱟᱹᱜ ᱠᱟᱱ ᱛᱟᱦᱮᱸᱜᱼᱟ ᱡᱮ ᱟᱯᱷᱜᱟᱱᱤᱥᱛᱟᱱ ᱜᱮᱠᱚ ᱡᱤᱛᱠᱟᱹᱨᱚᱜᱼᱟ, ᱢᱮᱱᱠᱷᱟᱱ ᱩᱱᱤ ᱡᱟᱦᱟᱸᱭ ᱢᱮᱱᱟᱭᱟ ᱟᱡᱦᱟᱨ ᱟᱞᱤ, ᱟᱡᱦᱟᱨ ᱟᱞᱤ ᱡᱟᱦᱟᱸᱭ ᱢᱩᱪᱟᱹᱫ ᱥᱮᱫ ᱦᱮᱡ ᱞᱮᱱᱟᱭ, ᱟᱥᱤᱯ ᱟᱞᱤ, ᱡᱟᱦᱟᱸᱭ ᱢᱩᱪᱟᱹᱫ ᱥᱮᱫ ᱦᱮᱡ ᱞᱮᱱᱟᱭ, 7 ᱵᱚᱞ ᱠᱷᱮᱞ ᱠᱟᱛᱮ 25 ᱨᱟᱱ ᱵᱮᱱᱟᱣ ᱞᱮᱫᱟᱭ ᱢᱩᱪᱟᱹᱫ ᱥᱮᱫ᱾ 12 ᱵᱚᱞ ᱨᱮ 24 ᱨᱟᱱ ᱵᱟᱹᱠᱤ ᱛᱟᱦᱮᱸ ᱠᱟᱱᱟ, ᱢᱮᱱᱠᱷᱟᱱ ᱚᱱᱟ ᱳᱵᱷᱟᱨ ᱨᱮ ᱩᱱᱤ ᱢᱤᱫᱴᱟᱝ ᱳᱵᱷᱟᱨ ᱨᱮᱜᱮ ᱯᱩᱱᱭᱟ ᱥᱤᱠᱥ ᱫᱟᱞ ᱠᱟᱛᱮ ᱢᱮᱪ ᱡᱤᱛᱠᱟᱹᱨ ᱦᱚᱪᱚ ᱠᱟᱫᱟᱭ᱾ ᱠᱤᱱᱛᱩ ᱚᱱᱟ ᱢᱮᱪ ᱫᱚ ᱠᱤᱱᱛᱩ ᱢᱟᱱᱮ ᱟᱯᱷᱜᱟᱱᱤᱥᱛᱟᱱ ᱠᱚ ᱫᱟᱲᱮ ᱠᱚᱜᱼᱟ ᱦᱚᱭᱛᱳ᱾ ᱟᱹᱵᱤᱱ ᱪᱮᱫ ᱵᱤᱱ ᱢᱚᱱᱮᱭᱟ? ᱟᱯᱷᱜᱟᱱᱤᱥᱛᱟᱱ ᱮᱵᱚᱝ ᱯᱟᱠᱤᱥᱛᱟᱱ ᱨᱮᱱᱟᱜ ᱢᱮᱪ ᱧᱮᱞ ᱞᱮᱠᱷᱟᱡ ᱵᱚᱱ, ᱢᱟᱱᱮ ᱥᱩᱨᱩ ᱠᱷᱚᱡ ᱜᱮ ᱡᱮᱴᱟ ᱰᱳᱢᱤᱱᱤᱭᱚᱱ ᱟᱨᱟᱢᱵᱚ ᱞᱮᱫ ᱠᱚ, ᱚᱱᱟ ᱫᱚ ᱦᱩᱭᱩᱜ ᱠᱟᱱᱟ ᱟᱯᱷᱜᱟᱱᱤᱥᱛᱟᱱ ᱜᱮ ᱰᱳᱢᱤᱱᱤᱭᱚᱱ ᱛᱟᱦᱮᱸ ᱞᱮᱱ ᱛᱟᱠᱚᱣᱟ᱾ ᱠᱤᱱᱛᱩ ᱟᱯᱷᱜᱟᱱᱤᱥᱛᱟᱱ ᱨᱮᱱᱟᱜ ᱥᱩᱨᱩᱣᱟᱛ ᱡᱩᱫᱤ ᱧᱮᱞ ᱞᱮᱠᱷᱟᱡ ᱵᱚᱱ, ᱚᱱᱟ ᱦᱚᱸ ᱩᱱᱠᱩᱣᱟᱜ ᱟᱹᱰᱤ ᱫᱷᱤᱢᱮ ᱪᱟᱞᱟᱜ ᱠᱟᱱ ᱛᱟᱦᱮᱱᱚᱜᱼᱟ, ᱢᱟᱱᱮ ᱯᱤᱪ ᱥᱞᱳᱣᱟᱨ ᱠᱷᱟᱹᱛᱤᱨ ᱛᱮ᱾ ᱟᱵᱚ ᱡᱩᱫᱤ ᱧᱮᱞ ᱞᱮᱠᱷᱟᱡ ᱵᱚᱱ ᱦᱟᱡᱟᱨᱟᱛᱩᱞᱞᱟ ᱡᱟᱡᱟᱭ ᱠᱤᱝᱵᱟ ᱟᱥᱜᱟᱨ ᱟᱯᱷᱜᱟᱱ, ᱩᱱᱠᱤᱱ ᱦᱚᱸ ᱟᱹᱰᱤ ᱥᱞᱳ ᱵᱷᱟᱵᱮ ᱠᱚᱨᱟᱣ ᱞᱮᱫᱟ ᱠᱤᱱ ᱢᱮᱪ᱾ ᱢᱚᱦᱚᱢᱢᱚᱫ ᱥᱟᱦᱡᱟᱫ ᱛᱟᱦᱮᱸ ᱞᱮᱱᱟᱭ ᱳᱯᱮᱱᱤᱝ ᱨᱮ᱾ ᱛᱟᱨᱯᱚᱨᱮ ᱡᱩᱫᱤ ᱟᱨ ᱜᱩᱨᱵᱟᱡᱽ ᱧᱮᱞ ᱞᱮᱠᱷᱟᱡ ᱵᱚᱱ, ᱩᱱᱠᱩ ᱟᱹᱰᱤ ᱥᱞᱳᱞᱤ ᱵᱷᱟᱵᱮ ᱠᱚᱨᱟᱣ ᱞᱮᱫᱟ ᱠᱚ᱾ ᱠᱤᱱᱛᱩ ᱥᱮᱥᱮᱨ ᱫᱤᱠ ᱢᱚᱦᱚᱢᱢᱚᱫ ᱱᱚᱵᱤ, ᱛᱟᱨᱯᱚᱨ ᱱᱚᱡᱤᱵᱩᱞᱞᱟ ᱡᱚᱨᱰᱚᱱ, ᱛᱟᱨᱯᱚᱨ ᱱᱮᱭᱵ, ᱜᱩᱞᱵᱟᱫᱤᱱ ᱱᱟᱭᱤᱵ, ᱩᱱᱤ ᱦᱮᱸ, ᱜᱩᱞᱵᱟᱫᱤᱱ ᱱᱟᱭᱤᱵ, ᱱᱩᱠᱩ ᱟᱹᱰᱤ ᱱᱟᱯᱟᱭ ᱜᱟᱛᱮ ᱠᱟᱱᱟ ᱠᱚ᱾ ᱚᱱᱟ ᱠᱷᱟᱹᱛᱤᱨ ᱛᱮᱜᱮ ᱟᱯᱷᱜᱟᱱᱤᱥᱛᱟᱱ 147 ᱨᱟᱱ ᱞᱮᱫᱟ ᱠᱚ 6 ᱩᱭᱠᱮᱴ ᱛᱮ᱾ ᱦᱮᱸ, ᱚᱱᱟᱜᱮ᱾ ᱟᱨ ᱢᱩᱪᱟᱹᱫ ᱥᱮᱫ ᱢᱟ ᱢᱤᱫ ᱚᱠᱛᱚ ᱨᱮ ᱟᱯᱷᱜᱟᱱᱤᱥᱛᱟᱱ ᱦᱚᱸ ᱟᱹᱰᱤ ᱮᱴᱠᱮᱴᱚᱬᱮ ᱨᱮ ᱯᱟᱲᱟᱣ ᱞᱮᱱᱟ ᱠᱚ, ᱢᱚᱬᱮ ᱜᱚᱴᱟᱝ ᱩᱭᱠᱮᱴ ᱧᱩᱨᱦᱟᱹ ᱞᱮᱱ ᱛᱟᱠᱚᱣᱟ᱾ ᱚᱸᱰᱮ ᱠᱷᱚᱱᱟᱜ ᱱᱩᱠᱤᱱ ᱢᱚᱦᱚᱢᱢᱚᱫ ᱱᱟᱵᱤ ᱟᱨ ᱜᱩᱞᱵᱟᱫᱤᱱ ᱱᱟᱭᱤᱵ ᱚᱸᱰᱮ ᱠᱷᱚᱱᱟᱜ ᱠᱤᱱ ᱢᱮᱪ ᱠᱤᱱ ᱟᱹᱜᱩ ᱟᱠᱟᱫᱟ᱾ ᱟᱹᱰᱤ ᱜᱟᱱ ᱜᱮ ᱢᱩᱪᱟᱹᱫ ᱥᱮᱫ ᱵᱷᱟᱜᱮ ᱠᱤᱱ ᱠᱷᱮᱞ ᱠᱟᱫᱟ, 35-35 ᱠᱟᱛᱮ not out ᱠᱤᱱ ᱛᱟᱦᱮᱸ ᱠᱟᱱᱟ ᱢᱩᱪᱟᱹᱫ ᱥᱮᱫ᱾ ᱚᱱᱟ ᱞᱟᱹᱜᱤᱫ ᱟᱹᱰᱤ ᱜᱟᱱ ᱜᱮ ᱯᱷᱟᱭᱤᱴ ᱠᱚ ᱮᱢ ᱞᱮᱫᱟ, ᱢᱮᱱᱠᱷᱟᱱ ᱰᱚᱢᱤᱱᱮᱴ ᱫᱚ ᱱᱩᱠᱩᱣᱟᱜ ᱟᱯᱷᱜᱟᱱᱤᱥᱛᱟᱱ ᱨᱮᱭᱟᱜ ᱛᱟᱦᱮᱸ ᱠᱟᱱᱟ᱾ ᱟᱨ ᱱᱩᱠᱤᱱᱟᱜ ᱵᱚᱞᱤᱝ ᱨᱮᱱᱟᱜ ᱠᱟᱛᱷᱟ ᱡᱩᱫᱤᱧ ᱞᱟᱹᱭᱟ, ᱥᱟᱦᱤᱱ ᱟᱯᱷᱨᱤᱫᱤ, ᱦᱮᱸ, ᱢᱟᱱᱮ ᱟᱹᱰᱤ ᱪᱮᱦᱨᱟᱭ ᱵᱚᱞ ᱫᱟ ᱜᱚᱢᱠᱮ, ᱟᱹᱰᱤ ᱯᱷᱚᱨᱢ ᱨᱮ ᱢᱮᱱᱟᱜ ᱠᱟᱫᱮᱭᱟ᱾ ᱥᱟᱦᱤᱱ ᱟᱯᱷᱨᱤᱫᱤ ᱮᱵᱚᱝ ᱤᱢᱟᱫ ᱣᱟᱥᱤᱢ, ᱱᱩᱠᱤᱱᱟᱜ ᱥᱩᱨᱩᱣᱟᱛ ᱜᱮ ᱢᱤᱫᱴᱮᱱ ᱵᱷᱟᱭᱴᱟᱞ ᱯᱚᱭᱮᱱᱴ ᱛᱮᱭᱟᱨ ᱞᱮᱫᱟᱭ ᱨᱟᱱ ᱨᱮᱱᱟᱜ, ᱡᱮ ᱨᱟᱱ ᱮᱢ ᱜᱮ ᱵᱟᱝ ᱜᱟᱱᱚᱜᱚᱜᱼᱟ᱾ ᱯᱨᱚᱛᱷᱚᱢ ᱡᱩᱫᱤ ᱟᱵᱚ ᱧᱮᱞ ᱞᱮᱠᱷᱟᱱ ᱵᱚᱱ ᱦᱟᱡᱟᱨᱟᱛᱩᱞᱞᱟ ᱡᱟᱡᱟᱭ, ᱩᱱᱤ ᱵᱮᱴᱤᱝ ᱨᱮ ᱵᱤᱥᱟᱞ ᱥᱚᱢᱚᱥᱥᱟ ᱦᱩᱭᱩᱜ ᱠᱟᱱ ᱛᱟᱭ ᱛᱟᱦᱮᱱᱚᱜᱼᱟ᱾ ᱛᱚ ᱚᱱᱟ ᱠᱷᱟᱹᱛᱤᱨ ᱛᱮᱜᱮ᱾ ᱠᱤᱱᱛᱩ ᱚᱯᱚᱨ ᱯᱚᱠᱠᱷᱮ ᱡᱩᱫᱤ ᱟᱵᱚ ᱧᱮᱞ ᱞᱮᱠᱷᱟᱡ ᱵᱚᱱ ᱯᱟᱠᱤᱥᱛᱟᱱᱟᱜ ᱠᱷᱮᱞᱳᱰ, ᱛᱚ ᱚᱱᱟᱨᱮ ᱧᱮᱞ ᱟᱵᱚᱱ ᱡᱮ ᱢᱚᱦᱚᱢᱢᱚᱫᱽ ᱨᱤᱡᱣᱟᱱ ᱮᱵᱚᱝ ᱵᱟᱵᱚᱨ ᱟᱡᱚᱢ, ᱱᱩᱠᱤᱱᱟᱜ ᱴᱷᱤᱠ ᱜᱮᱭᱟ, ᱯᱨᱚᱛᱷᱚᱢ ᱨᱮ ᱨᱤᱡᱣᱟᱱ ᱯᱨᱚᱛᱮᱠᱴᱤ ᱢᱮᱪ ᱨᱮ ᱵᱷᱟᱞᱚ ᱜᱟᱛᱮ ᱠᱟᱱᱟᱭ, ᱢᱤᱫ ᱫᱤᱱ ᱱᱟᱯᱟᱭ ᱵᱟᱝ ᱜᱟᱛᱮ ᱫᱟᱲᱮᱭᱟᱜᱼᱟᱭ, ᱠᱤᱱᱛᱩ ᱡᱩᱫᱤ ᱵᱟᱵᱚᱨ ᱟᱡᱚᱢ ᱧᱮᱞ ᱞᱮᱠᱷᱟᱡ ᱵᱚᱱ, ᱩᱱᱤ ᱯᱨᱚᱛᱮᱠᱴᱤ ᱢᱮᱪ ᱜᱮ ᱵᱷᱟᱜᱮ ᱜᱟᱛᱮ ᱪᱟᱞᱟᱜ ᱠᱟᱱᱟ ᱠᱚ᱾ ᱯᱟᱠᱤᱥᱛᱟᱱ ᱱᱤᱭᱟᱹ ᱵᱟᱨ ᱴᱤ20 ᱨᱮ ᱟᱹᱰᱤ ᱱᱟᱯᱟᱭ ᱜᱟᱛᱮᱜ ᱠᱟᱱᱟ ᱠᱚ᱾ ᱟᱨ ᱡᱩᱫᱤ ᱥᱟᱹᱨᱤ ᱜᱮ ᱜᱚᱢᱠᱮ, ᱱᱩᱠᱩ ᱯᱟᱠᱤᱥᱛᱟᱱ ᱡᱟᱦᱟᱸ ᱞᱮᱠᱟ ᱠᱷᱮᱞ ᱠᱟᱱᱟ ᱠᱚ, ᱯᱟᱠᱤᱥᱛᱟᱱ ᱧᱮᱞᱚᱜ ᱠᱟᱱᱟ ᱟᱹᱰᱤ ᱯᱷᱮᱵᱟᱨᱤᱴ ᱦᱤᱥᱟᱹᱵ ᱛᱮᱠᱚ ᱧᱮᱞᱚᱜ ᱠᱟᱱᱟ ᱠᱚ ᱱᱩᱠᱩ, ᱦᱚᱭᱛᱳ ᱯᱷᱟᱭᱱᱟᱞ ᱨᱮᱦᱚᱸ ᱠᱚ ᱨᱟᱠᱟᱵ ᱫᱟᱲᱮᱭᱟᱜᱼᱟ, ᱱᱚᱝᱠᱟ ᱧᱮᱞᱚᱜ ᱠᱟᱱᱟ᱾ ᱴᱤ20 ᱣᱟᱨᱞᱰ ᱠᱟᱯ ᱨᱮᱱᱟᱜ ᱴᱩᱨᱱᱟᱢᱮᱱᱴ ᱨᱮ ᱛᱮᱦᱮᱧ ᱠᱷᱮᱞᱳᱰ ᱛᱩᱯᱩ ᱨᱮᱠᱤᱱ ᱟᱬᱜᱚᱱ ᱠᱟᱱᱟ ᱥᱟᱣᱩᱛᱷ ᱟᱯᱷᱨᱤᱠᱟ ᱟᱨ ᱥᱨᱤᱞᱚᱝᱠᱟ᱾ ᱟᱨ ᱢᱤᱫ ᱢᱮᱪ ᱨᱮ ᱡᱚᱢᱡᱚᱢᱟᱴ ᱠᱷᱮᱞ ᱧᱮᱞ ᱧᱟᱢᱚᱜᱼᱟ ᱤᱝᱞᱮᱱᱰ ᱟᱨ ᱚᱥᱴᱨᱮᱞᱤᱭᱟ ᱢᱩᱫᱽᱨᱮ᱾ ᱛᱮᱦᱮᱧ ᱥᱟᱨᱡᱟ ᱠᱨᱤᱠᱮᱴ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚᱱ ᱠᱟᱱᱟ ᱥᱟᱣᱩᱛᱷ ᱟᱯᱷᱨᱤᱠᱟ ᱟᱨ ᱥᱨᱤᱞᱚᱝᱠᱟ᱾ ᱥᱟᱣᱩᱛᱷ ᱟᱯᱷᱨᱤᱠᱟ ᱟᱨ ᱥᱨᱤᱞᱚᱝᱠᱟ ᱵᱟᱱᱟᱨ ᱴᱤᱢ ᱜᱮ ᱵᱟᱨᱭᱟ ᱠᱟᱛᱮ ᱢᱮᱪ ᱠᱤᱱ ᱠᱷᱮᱞ ᱠᱟᱫᱟ, ᱢᱤᱫᱴᱤᱡ ᱠᱟᱛᱮ ᱢᱮᱪ ᱠᱤᱱ ᱡᱤᱛᱠᱟᱹᱨ ᱠᱟᱱᱟ ᱟᱨ ᱢᱤᱫᱴᱤᱡ ᱠᱟᱛᱮ ᱢᱮᱪ ᱠᱤᱱ ᱦᱟᱨᱟᱣ ᱦᱚᱪᱚ ᱟᱠᱟᱱᱟ᱾ ᱴᱤᱢ 1 ᱨᱮᱱᱟᱜ ᱯᱚᱭᱮᱱᱴ ᱴᱮᱵᱤᱞ ᱨᱮ ᱱᱤᱛ ᱥᱟᱣᱩᱛᱷ ᱟᱯᱷᱨᱤᱠᱟ 3 ᱟᱱᱟᱝ ᱴᱷᱟᱶ ᱨᱮ ᱟᱨ ᱥᱨᱤᱞᱚᱝᱠᱟ 4 ᱨᱮ ᱢᱮᱱᱟᱜ ᱠᱚᱣᱟ᱾ ᱟᱨ ᱢᱤᱫ ᱢᱮᱪ ᱨᱮ ᱫᱩᱵᱟᱭ ᱤᱱᱴᱟᱨᱱᱮᱥᱱᱟᱞ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚᱱ ᱠᱟᱱᱟ ᱤᱝᱞᱮᱱᱰ ᱟᱨ ᱚᱥᱴᱨᱮᱞᱤᱭᱟ᱾ ᱵᱟᱱᱟᱨ ᱴᱤᱢ ᱜᱮ ᱟᱹᱰᱤ ᱜᱟᱱ ᱯᱷᱚᱨᱢ ᱨᱮᱠᱤᱱ ᱧᱮᱞᱚᱜ ᱠᱟᱱᱟ᱾ ᱱᱤᱛ ᱜᱨᱩᱯ 1 ᱨᱮᱱᱟᱜ ᱯᱚᱭᱮᱱᱴ ᱴᱮᱵᱤᱞ ᱨᱮ ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ ᱤᱝᱞᱮᱱᱰ ᱟᱨ ᱫᱚᱥᱟᱨ ᱨᱮᱜᱮ ᱢᱮᱱᱟᱜ ᱠᱚᱣᱟ ᱚᱥᱴᱨᱮᱞᱤᱭᱟ᱾ ᱩᱱᱠᱤᱱ ᱢᱩᱫᱽᱨᱮ ᱟᱹᱰᱤ ᱡᱚᱢᱡᱚᱢᱟᱴ ᱠᱷᱮᱞ ᱦᱩᱭᱩᱜᱼᱟ ᱢᱮᱱᱛᱮ ᱦᱚᱸ ᱵᱩᱡᱷᱟᱹᱣ ᱧᱟᱢᱚᱜ ᱠᱟᱱᱟ᱾ ᱤᱝᱞᱮᱱᱰ ᱟᱨ ᱚᱥᱴᱨᱮᱞᱤᱭᱟ ᱵᱟᱱᱟᱨ ᱴᱤᱢ ᱜᱮ ᱵᱟᱨᱭᱟ ᱠᱟᱛᱮ ᱢᱮᱪ ᱠᱤᱱ ᱠᱷᱮᱞ ᱠᱮᱫᱟ ᱟᱨ ᱵᱟᱨᱭᱟ ᱠᱟᱛᱮ ᱢᱮᱪ ᱜᱮᱠᱤᱱ ᱡᱤᱛᱠᱟᱹᱨ ᱟᱠᱟᱱᱟ᱾ ᱵᱟᱱᱟᱨ ᱴᱤᱢᱟᱜ ᱱᱮᱴ ᱨᱟᱱ ᱨᱮᱴ ᱦᱚᱸ ᱟᱹᱰᱤ ᱜᱟᱱ ᱜᱮ ᱵᱷᱟᱜᱮ ᱜᱮᱭᱟ᱾ ᱛᱮᱦᱮᱧ ᱵᱟᱨᱭᱟ ᱠᱷᱮᱞ ᱢᱮᱱᱟᱜᱼᱟ, ᱢᱤᱫᱴᱟᱝ ᱫᱚ ᱥᱨᱤᱞᱚᱝᱠᱟ ᱥᱟᱞᱟᱜ ᱥᱟᱣᱩᱛᱷ ᱟᱯᱷᱨᱤᱠᱟ ᱟᱨ ᱢᱤᱫᱴᱤᱡ ᱫᱚ ᱚᱥᱴᱨᱮᱞᱤᱭᱟ ᱥᱟᱞᱟᱜ ᱤᱝᱞᱮᱱᱰ᱾ ᱵᱟᱱᱟᱨ ᱢᱮᱪ ᱜᱮ ᱟᱹᱰᱤ ᱵᱷᱟᱜᱮ᱾ ᱯᱳᱭᱞᱳ ᱠᱟᱛᱷᱟᱧ ᱞᱟᱹᱭᱫᱟ, ᱥᱟᱣᱩᱛᱷ ᱟᱯᱷᱨᱤᱠᱟ ᱥᱟᱞᱟᱜ ᱥᱨᱤᱞᱚᱝᱠᱟ ᱡᱟᱦᱟᱸᱴᱟᱜ ᱢᱮᱪ ᱢᱮᱱᱟᱜᱼᱟ, ᱜᱚᱢᱠᱮ, ᱱᱚᱰᱮ ᱢᱤᱫᱴᱟᱝ ᱯᱨᱮᱰᱤᱠᱥᱚᱱ ᱩᱰᱩᱠ ᱠᱟᱱᱟ᱾ ᱱᱚᱣᱟ ᱯᱨᱮᱰᱤᱠᱥᱚᱱ ᱨᱮ ᱧᱮᱞ ᱧᱟᱢᱚᱜ ᱠᱟᱱᱟ ᱥᱟᱣᱩᱛᱷ ᱟᱯᱷᱨᱤᱠᱟᱣᱟᱜ ᱣᱤᱱᱤᱝ ᱯᱟᱨᱥᱮᱱᱴᱮᱡᱽ 64 ᱟᱨ ᱥᱨᱤᱞᱚᱝᱠᱟᱣᱟᱜ ᱣᱤᱱᱤᱝ ᱯᱟᱨᱥᱮᱱᱴᱮᱡᱽ 36᱾ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱜᱚᱢᱠᱮ, ᱡᱮ ᱥᱟᱣᱩᱛᱷ ᱟᱯᱷᱨᱤᱠᱟ ᱫᱚ ᱯᱷᱮᱵᱟᱨᱤᱴ ᱯᱞᱮᱭᱟᱨ ᱠᱟᱱᱟ ᱠᱚ ᱴᱤ20 ᱨᱮ᱾ ᱴᱤ20 ᱨᱮ᱾ ᱦᱮᱸ, ᱟᱵᱚ ᱡᱩᱫᱤ ᱩᱱᱠᱩᱣᱟᱜ ᱠᱚᱱᱡᱤᱠᱤᱭᱩᱴᱤᱵᱷ ᱥᱮ ᱧᱮᱞ ᱞᱮᱠᱷᱟᱡ ᱵᱚᱱ, ᱵᱮᱴᱤᱝ ᱨᱮᱱᱟᱜ ᱰᱳᱢᱤᱱᱤᱭᱚᱱ, ᱵᱤᱥᱮᱥ ᱠᱚᱨᱮ ᱨᱮᱡᱟ ᱦᱮᱱᱰᱨᱤᱠᱥ ᱠᱤᱝᱵᱟ ᱵᱩᱵᱷᱟᱢᱟ, ᱱᱩᱠᱩ ᱟᱹᱰᱤ ᱱᱟᱯᱟᱭ ᱜᱟᱛᱮᱜ ᱠᱟᱱᱟ ᱠᱚ᱾ ᱟᱨ ᱢᱟᱡᱷᱠᱷᱟᱱᱮ ᱩᱱᱠᱤᱱᱟᱜ ᱥᱟᱛᱷ ᱮᱢ ᱫᱟᱭ ᱮᱰᱮᱱ ᱢᱟᱠᱨᱟᱢ, ᱩᱱᱤ ᱡᱮᱠᱷᱟᱱᱮ ᱢᱤᱰᱤᱞ ᱚᱨᱰᱟᱨ ᱵᱮᱴᱥᱢᱮᱱ ᱟᱹᱰᱤ ᱱᱟᱯᱟᱭ ᱜᱟᱛᱮ ᱤᱫᱤᱜ ᱠᱟᱱᱟ ᱠᱚ᱾ ᱟᱨ ᱩᱱᱠᱩᱣᱟᱜ ᱡᱩᱫᱤ ᱵᱳᱞᱤᱝ ᱧᱮᱞ ᱞᱮᱠᱷᱟᱡ ᱵᱚᱱ, ᱡᱮᱴᱟ ᱰᱩᱣᱟᱭᱤᱱ ᱯᱨᱤᱴᱳᱨᱤᱭᱟᱥ ᱠᱤᱝᱵᱟ ᱠᱮᱥᱚᱵ ᱢᱚᱦᱟᱨᱟᱡᱽ, ᱦᱮᱸ, ᱠᱤᱝᱵᱟ ᱠᱤᱝᱥᱳ ᱨᱟᱵᱟᱰᱳ, ᱮᱱᱨᱤᱥ ᱱᱚᱨᱡᱮ, ᱱᱩᱠᱩ ᱢᱟᱱᱮ ᱯᱟᱨᱯᱷᱮᱠᱴ ᱢᱤᱫᱴᱮᱡ ᱴᱤᱢ ᱠᱟᱱᱟ ᱠᱚ᱾ ᱴᱤ20 ᱨᱮᱱ ᱱᱤᱭᱟᱹ ᱵᱟᱨ ᱢᱤᱫᱴᱮᱡ ᱫᱟᱹᱵᱤᱫᱟᱨ ᱦᱩᱭ ᱫᱟᱲᱮᱭᱟᱜᱼᱟ, ᱢᱤᱫᱴᱮᱡ ᱥᱤᱪᱩᱭᱮᱥᱚᱱ ᱢᱮᱱᱟᱜ ᱛᱟᱠᱚᱣᱟ᱾ ᱢᱮᱱᱠᱷᱟᱱ ᱜᱚᱢᱠᱮ, ᱧᱮᱞᱚᱜ ᱠᱟᱱᱟ ᱮᱵᱤ ᱰᱤ ᱵᱷᱤᱞᱤᱭᱟᱨᱥ ᱦᱚᱸ ᱵᱟᱹᱱᱩᱜ ᱜᱮᱭᱟ, ᱟᱨ ᱱᱚᱛᱮ ᱯᱷᱮᱯ ᱰᱩ ᱯᱞᱮᱥᱤᱥ ᱞᱮᱠᱟᱱ ᱯᱞᱮᱭᱟᱨ ᱵᱟᱹᱱᱩᱜ ᱠᱚᱣᱟ᱾ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱠᱟᱹᱴᱤᱡ ᱛᱟᱞᱟᱝ ᱵᱟᱝ ᱧᱮᱞᱚᱜ ᱠᱟᱱᱟ, ᱠᱟᱹᱴᱤᱡ ᱛᱟᱞᱟᱝ ᱦᱚᱭᱛᱳ ᱣᱤᱠ ᱱᱟᱠᱚ, ᱩᱱᱠᱤᱱ ᱛᱟᱦᱮᱸ ᱞᱮᱠᱷᱟᱱ ᱦᱚᱭᱛᱳ ᱟᱨ ᱠᱟᱹᱴᱤᱡ ᱠᱚ ᱥᱴᱨᱚᱝ ᱠᱚᱜᱼᱟ ᱥᱟᱣᱩᱛᱷ ᱟᱯᱷᱨᱤᱠᱟ ᱴᱤᱢ᱾ ᱵᱟᱝ, ᱚᱱᱠᱟ ᱫᱚ ᱵᱟᱝ ᱠᱟᱱᱟ᱾ ᱯᱷᱟᱯ ᱰᱩᱯᱞᱮᱥᱤᱥ ᱠᱤᱝᱵᱟ ᱮᱵᱤ ᱰᱤ ᱵᱷᱤᱞᱤᱭᱟᱨᱥ, ᱩᱱᱠᱤᱱ ᱪᱮᱛᱟᱱ ᱨᱮᱜᱮ ᱡᱮ ᱥᱟᱣᱩᱛᱷ ᱟᱯᱷᱨᱤᱠᱟ ᱴᱤᱢ ᱢᱮᱱᱟᱜ ᱠᱚᱣᱟ, ᱚᱱᱟ ᱫᱚ ᱠᱟᱛᱷᱟ ᱫᱚ ᱵᱟᱝ ᱠᱟᱱᱟ᱾ ᱠᱤᱱᱛᱩ ᱱᱟᱣᱟ ᱱᱟᱣᱟ ᱯᱞᱮᱭᱟᱨ ᱡᱮᱴᱟ ᱨᱟᱠᱟᱵᱚᱜ ᱠᱟᱱ ᱠᱚ, ᱢᱤᱫᱴᱮᱡ ᱯᱞᱮᱭᱟᱨ ᱨᱮᱱᱟᱜ ᱥᱯᱤᱨᱤᱴ ᱡᱮ ᱢᱮᱱᱟᱜ ᱛᱟᱠᱚ, ᱚᱱᱟ ᱠᱟᱱ ᱜᱮᱭᱟ ᱢᱟᱨᱟᱝ ᱠᱟᱛᱷᱟ᱾ ᱟᱵᱚ ᱧᱮᱞ ᱟᱵᱚᱱ ᱡᱮ ᱮᱰᱮᱱ ᱢᱟᱠᱨᱟᱱ ᱵᱤᱥᱮᱥ ᱠᱚᱨᱮ ᱢᱤᱰᱤᱞ ᱚᱨᱰᱟᱨ ᱯᱨᱚᱛᱛᱮᱠᱴᱤ ᱢᱮᱪ ᱜᱮ ᱱᱟᱯᱟᱭ ᱜᱟᱛᱮ ᱠᱟᱱᱟᱭ᱾ ᱛᱤᱦᱤᱧ ᱦᱚᱸ ᱱᱟᱯᱟᱭ ᱜᱟᱛᱮ ᱨᱮᱱᱟᱜ ᱜᱮ ᱟᱹᱰᱤ ᱠᱟᱡᱟᱠ ᱪᱟᱱᱥ ᱢᱮᱱᱟᱜ ᱛᱟᱭᱟ᱾ ᱠᱤᱝᱵᱟ ᱵᱩᱵᱷᱟᱢᱟ ᱧᱮᱞ ᱞᱮᱠᱷᱟᱡ ᱵᱚᱱ, ᱳᱯᱮᱱᱤᱝ ᱨᱮ ᱵᱩᱵᱷᱟᱢᱟ ᱮᱵᱚᱝ ᱨᱮᱡᱟ ᱦᱮᱱᱰᱨᱤᱠᱥ, ᱩᱱᱠᱤᱱ ᱡᱮ ᱥᱩᱨᱩᱵᱟᱫ ᱫᱟᱹᱠᱤᱱ, ᱚᱱᱟ ᱥᱩᱨᱩᱵᱟᱫ ᱜᱮ ᱢᱟᱨᱟᱝ ᱠᱟᱛᱷᱟ ᱠᱟᱱᱟ᱾ ᱟᱹᱰᱤ ᱪᱮᱦᱨᱟ ᱠᱤᱱ ᱟᱹᱰᱤ ᱪᱮᱦᱨᱟ ᱥᱩᱨᱩᱵᱟᱫ ᱫᱟᱹᱠᱤᱱ᱾ ᱮᱠᱫᱚᱢ, ᱮᱠᱫᱚᱢ ᱥᱟᱹᱨᱤ ᱠᱟᱛᱷᱟ ᱜᱮ᱾ ᱮᱰᱮᱱ ᱢᱟᱨᱠᱨᱟᱢ ᱢᱟ ᱟᱹᱰᱤ ᱜᱟᱱ ᱜᱮ ᱯᱷᱚᱨᱢ ᱨᱮ ᱢᱮᱱᱟᱜ ᱠᱟᱫᱮᱭᱟ᱾ ᱳᱭᱮᱥᱴ ᱤᱱᱰᱤᱡ ᱥᱟᱞᱟᱜ ᱡᱟᱦᱟᱸ ᱠᱷᱮᱞ ᱦᱩᱭ ᱞᱮᱱᱟ, 26 ᱵᱚᱞ ᱠᱷᱮᱞ ᱠᱟᱛᱮ 51 ᱨᱟᱱ ᱵᱮᱱᱟᱣ ᱠᱟᱛᱮ not out ᱛᱟᱦᱮᱸ ᱠᱟᱱᱟᱭ, ᱟᱨ ᱩᱱᱤ ᱠᱷᱟᱹᱛᱤᱨ ᱜᱮ ᱚᱱᱟ ᱢᱮᱪ ᱠᱚ ᱡᱤᱛᱠᱟᱹᱨ ᱞᱮᱱᱟ ᱥᱟᱣᱩᱛᱷ ᱟᱯᱷᱨᱤᱠᱟ᱾ ᱟᱹᱰᱤ ᱟᱨᱟᱢ ᱥᱮ ᱠᱚ ᱡᱤᱛᱠᱟᱹᱨ ᱠᱟᱱᱟ ᱠᱚ᱾ ᱟᱨ ᱨᱟᱥᱤ ᱵᱷᱮᱱᱰᱟᱨ ᱰᱩᱥᱮᱱᱟᱜ ᱠᱟᱛᱷᱟ ᱡᱩᱫᱤᱧ ᱞᱟᱹᱭᱟ ᱜᱚᱢᱠᱮ, ᱩᱱᱤ ᱦᱚᱸ ᱟᱹᱰᱤ ᱜᱟᱱ ᱯᱷᱚᱨᱢ ᱨᱮ ᱧᱮᱞᱚᱜ ᱠᱟᱱᱟᱭ᱾ ᱩᱱᱤ 43 ᱨᱟᱱ ᱵᱮᱱᱟᱣ ᱠᱟᱛᱮ not out ᱛᱟᱦᱮᱸ ᱠᱟᱱᱟᱭ ᱞᱟᱦᱟ ᱨᱮᱱᱟᱜ ᱢᱮᱪ ᱨᱮ᱾ ᱨᱟᱥᱤ ᱵᱷᱮᱱᱰᱟᱨ ᱰᱩᱥᱮᱱ ᱠᱤᱱᱛᱩ ᱟᱹᱰᱤ ᱜᱟᱱ ᱯᱷᱚᱨᱢ ᱨᱮ ᱧᱮᱞᱚᱜ ᱠᱟᱱᱟᱭ᱾ ᱱᱩᱭ ᱢᱤᱫ ᱥᱮᱨᱢᱟ ᱠᱷᱚᱱ ᱡᱟᱦᱟᱸ ᱞᱮᱠᱟ ᱠᱷᱮᱞ ᱟᱹᱜᱩᱭᱮᱫᱟᱭ, ᱟᱹᱰᱤ ᱜᱟᱱ ᱜᱮ ᱯᱷᱚᱨᱢ ᱨᱮ ᱧᱮᱞᱚᱜ ᱠᱟᱱᱟᱭ᱾ ᱱᱩᱭ ᱤᱫᱤ ᱠᱟᱛᱮ ᱪᱮᱫ ᱵᱤᱱ ᱞᱟᱹᱭᱟ ᱜᱚᱢᱠᱮ? ᱨᱚᱵᱤᱵᱟᱨ ᱰᱩᱥᱮᱱ ᱫᱚ ᱦᱩᱭᱩᱜ ᱠᱟᱱᱟ ᱠᱚᱱᱴᱤᱱᱤᱭᱩᱟᱥ ᱯᱞᱮᱭᱟᱨ ᱢᱤᱫᱴᱮᱡ, ᱢᱟᱱᱮ ᱯᱨᱚᱛᱛᱮᱠᱴᱤ ᱢᱮᱪ ᱜᱮ ᱱᱟᱯᱟᱭ ᱜᱟᱛᱮᱜᱼᱟ᱾ ᱦᱩᱭ ᱫᱟᱲᱮᱭᱟᱜᱼᱟ ᱢᱤᱫ ᱵᱟᱨᱭᱟ ᱢᱮᱪ ᱱᱚᱝᱠᱟ ᱦᱩᱭ ᱫᱟᱲᱮᱭᱟᱜᱼᱟ, ᱠᱤᱱᱛᱩ ᱠᱚᱱᱴᱤᱱᱤᱭᱩᱟᱥᱞᱤ ᱵᱷᱟᱜᱮ ᱠᱷᱮᱞ ᱤᱫᱤᱭᱮᱫᱟᱭ᱾ ᱠᱚᱱᱴᱤᱱᱤᱭᱩᱟᱥᱞᱤ ᱵᱷᱟᱜᱮ ᱠᱷᱮᱞ ᱠᱟᱱᱟ᱾ ᱦᱮᱸ, ᱤᱱᱟᱹ ᱥᱟᱞᱟᱜ ᱟᱨᱚ ᱨᱮᱡᱟ ᱦᱮᱱᱰᱨᱤᱠᱥ ᱢᱮᱱᱟᱜ ᱠᱚᱣᱟ᱾ ᱨᱮᱡᱟ ᱦᱮᱱᱰᱨᱤᱠᱥ ᱢᱮᱱᱟᱭᱟ, ᱛᱟᱨᱯᱚᱨ ᱮᱰᱮᱱ ᱢᱟᱠᱨᱟᱱ ᱢᱮᱱᱟᱭᱟ᱾ ᱮᱰᱮᱱ ᱢᱟᱠᱨᱟᱱ ᱵᱚᱞᱮ ᱡᱮ ᱯᱞᱮᱭᱟᱨ ᱢᱮᱱᱟᱭ, ᱩᱱᱤ ᱫᱚ ᱟᱹᱰᱤ ᱱᱟᱯᱟᱭ ᱜᱟᱛᱮᱜ ᱠᱟᱱᱟᱭ᱾ ᱟᱨ ᱩᱱᱠᱩ ᱨᱮᱱ ᱟᱨ ᱯᱷᱚᱨᱢ ᱨᱮᱦᱚᱸ ᱢᱮᱱᱟᱜ ᱠᱟᱫᱮᱭᱟ᱾ ᱯᱷᱚᱨᱢ ᱨᱮ ᱢᱮᱱᱟᱭᱟ᱾ ᱱᱤᱛᱚᱜ ᱫᱷᱟᱹᱵᱤᱡ ᱰᱮᱵᱷᱤᱰ ᱢᱤᱞᱟᱨᱟᱜ ᱜᱟᱛᱮ ᱟᱹᱣᱨᱤ ᱧᱮᱞ ᱟᱵᱚᱱ ᱱᱟᱯᱟᱭ᱾ ᱦᱮᱸ, ᱰᱮᱵᱷᱤᱰ ᱢᱤᱞᱟᱨ ᱩᱱᱠᱩ ᱨᱮᱱ ᱟᱹᱰᱤ ᱱᱟᱯᱟᱭ ᱢᱤᱫᱴᱮᱡ ᱞᱳᱭᱟᱨ ᱚᱨᱰᱟᱨ ᱵᱮᱴᱥᱢᱮᱱ ᱠᱟᱱ ᱛᱟᱠᱚᱣᱟᱭ᱾ ᱡᱮ ᱠᱳᱱᱳ ᱢᱳᱢᱮᱱᱴ ᱨᱮ ᱩᱱᱤ ᱠᱷᱮᱞ ᱪᱮᱧᱡᱽ ᱫᱟᱲᱮᱭᱟᱜᱼᱟ᱾ ᱠᱷᱮᱞ ᱨᱮᱱᱟᱜ ᱵᱟᱡᱤ ᱯᱟᱞᱴᱟᱣ ᱫᱟᱲᱮᱭᱟᱜᱼᱟᱭ᱾ ᱵᱟᱡᱤ ᱯᱟᱞᱴᱟᱣ ᱫᱟᱲᱮᱭᱟᱜᱼᱟᱭ, ᱦᱚᱸ, ᱚᱱᱠᱟ ᱢᱤᱫᱴᱮᱡ ᱵᱮᱯᱟᱨ᱾ ᱦᱮᱸ, ᱥᱟᱹᱨᱤ ᱜᱮ ᱜᱚᱢᱠᱮ᱾ ᱟᱨ ᱱᱩᱠᱩ ᱵᱚᱞᱤᱝ ᱰᱤᱯᱟᱨᱴᱢᱮᱱᱴ ᱦᱚᱸ ᱠᱤᱱᱛᱩ ᱩᱱᱟᱹᱜ ᱫᱚ ᱵᱟᱠᱚ ᱠᱷᱟᱨᱟᱯᱟ᱾ ᱱᱩᱭ ᱡᱟᱦᱟᱸᱭ ᱢᱮᱱᱟᱜ ᱠᱚᱣᱟ, ᱠᱟᱜᱤᱥᱳ ᱨᱟᱵᱟᱫᱟ ᱢᱮᱱᱟᱭᱟ, ᱠᱟᱜᱤᱥᱳ ᱨᱟᱵᱟᱫᱟ ᱣᱟᱨᱞᱰ ᱠᱞᱟᱥ ᱵᱚᱞᱟᱨ ᱠᱟᱱᱟᱭ᱾ ᱩᱱᱤ ᱥᱟᱞᱟᱜ ᱱᱩᱭ ᱢᱟᱱᱮ ᱮᱱᱨᱤᱠ ᱱᱚᱨᱠᱤᱭᱟ, ᱱᱩᱭ ᱱᱟᱣᱟ ᱵᱚᱞᱟᱨ ᱡᱟᱦᱟᱸᱭ ᱦᱮᱡ ᱠᱟᱱᱟ, ᱱᱩᱭ ᱦᱚᱸ ᱮᱠᱫᱚᱢ ᱢᱟᱱᱮ genuine fast bowler plus line length ᱟᱹᱰᱤ ᱜᱮ ᱪᱮᱦᱨᱟ ᱛᱟᱭᱟ᱾ ᱩᱱᱤ ᱥᱟᱞᱟᱜ ᱠᱮᱥᱚᱵ ᱢᱚᱦᱟᱨᱟᱡᱽ, ᱰᱳᱣᱮᱱ ᱯᱨᱤᱴᱳᱨᱤᱭᱟᱥ, ᱱᱩᱠᱩ ᱦᱚᱸ ᱟᱹᱰᱤ ᱜᱟᱱ ᱜᱮ ᱯᱷᱚᱨᱢ ᱨᱮᱠᱚ ᱧᱮᱞᱚᱜ ᱠᱟᱱᱟ ᱠᱚ᱾ ᱵᱚᱞᱤᱝ ᱰᱤᱯᱟᱨᱴᱢᱮᱱᱴ ᱦᱤᱥᱟᱹᱵ ᱛᱮ ᱪᱮᱫ ᱞᱮᱠᱟ ᱜᱚᱢᱠᱮ, ᱟᱹᱵᱤᱱ ᱪᱮᱫ ᱞᱮᱠᱟ ᱵᱤᱱ ᱢᱚᱱᱮᱭᱟ ᱡᱮ ᱩᱭᱤᱠᱱᱮᱥ ᱡᱟᱦᱟᱸᱴᱟᱜ ᱢᱮᱱᱟᱜ ᱛᱟᱠᱚᱣᱟ ᱥᱮ ᱯᱩᱨᱟᱹ ᱮᱠᱫᱚᱢ ᱯᱩᱨᱟᱹ ᱥᱴᱨᱮᱝᱛᱷ ᱛᱮ ᱯᱟᱪᱮ ᱵᱷᱚᱨᱯᱩᱨ ᱜᱮᱭᱟ ᱠᱚ? ᱵᱟᱝ, ᱰᱳᱭᱮᱱ ᱯᱨᱤᱴᱳᱨᱤᱭᱟᱥ ᱡᱮᱴᱟ ᱢᱮᱱᱟᱭ, ᱩᱱᱤ ᱫᱚ ᱚᱞᱨᱟᱣᱩᱱᱰᱟᱨ ᱠᱟᱱᱟᱭ, ᱩᱱᱤ ᱵᱮᱴᱤᱝ ᱯᱞᱟᱥ ᱵᱚᱞᱤᱝ ᱵᱟᱱᱟᱨ ᱜᱮ ᱟᱹᱰᱤ ᱱᱟᱯᱟᱭ ᱠᱚᱨᱟᱣᱟᱭ᱾ ᱟᱨ ᱡᱩᱫᱤ ᱢᱮᱱ ᱞᱮᱠᱷᱟᱡ ᱵᱚᱱ ᱚᱱᱞᱤ ᱯᱷᱚᱨ ᱵᱚᱞᱟᱨᱥ, ᱛᱟᱦᱚᱞᱮ ᱠᱮᱜᱤᱥᱳ ᱨᱟᱵᱟᱰᱟ, ᱩᱱᱤ ᱫᱚ ᱢᱟᱱᱮ ᱣᱟᱨᱞᱰ ᱯᱷᱚᱨᱢᱮᱴ ᱨᱮ ᱟᱹᱰᱤ ᱟᱹᱰᱤ ᱱᱟᱯᱟᱭ, ᱟᱹᱰᱤ ᱱᱟᱯᱟᱭ ᱜᱮ᱾ ᱴᱮᱥᱴ ᱦᱚᱸ ᱡᱩᱫᱤ ᱵᱚᱱ ᱞᱟᱹᱭᱟ, ᱚᱣᱟᱱ ᱰᱮ, T20, ᱡᱚᱛᱚ ᱯᱷᱚᱨᱢᱮᱴ ᱨᱮᱜᱮ ᱵᱷᱟᱜᱮ ᱯᱟᱨᱯᱷᱚᱨᱢ ᱨᱮᱜᱮ ᱱᱟᱯᱟᱭ ᱜᱟᱛᱮᱜ ᱟᱭ᱾ ᱛᱟᱨᱯᱚᱨ ᱮᱱᱨᱤᱪ ᱱᱚᱨᱡᱮ, ᱩᱱᱤ ᱦᱚᱸ ᱟᱹᱰᱤ ᱱᱟᱯᱟᱭ ᱢᱤᱫᱴᱮᱡ ᱵᱚᱞᱟᱨ ᱠᱟᱱᱟᱭ᱾ ᱵᱤᱥᱮᱥ ᱠᱚᱨᱮ ᱟᱵᱟᱨ ᱡᱩᱫᱤ ᱥᱯᱤᱱᱟᱨ ᱧᱮᱞ ᱞᱮᱠᱷᱟᱡ ᱵᱚᱱ, ᱠᱮᱥᱚᱵ ᱢᱚᱦᱟᱨᱟᱡᱽ, ᱡᱮ ᱨᱤᱥᱮᱱᱴᱞᱤ ᱮᱛᱚ ᱱᱟᱯᱟᱭ ᱵᱚᱞ ᱫᱟᱭ ᱡᱮ ᱵᱟᱝ, ᱩᱱᱤ ᱧᱮᱞᱛᱮ ᱢᱤᱫᱴᱮᱡ ᱥᱟᱨᱦᱟᱣ ᱜᱮ ᱜᱟᱱᱚᱜᱚᱜᱼᱟ᱾ ᱟᱨ ᱡᱩᱫᱤ ᱥᱨᱤᱞᱚᱝᱠᱟ, ᱚᱱᱟ ᱛᱮᱜᱮ ᱢᱮᱱ ᱫᱟᱠᱚ ᱥᱨᱤᱞᱚᱝᱠᱟ ᱴᱷᱤᱠ ᱜᱮᱭᱟ, ᱯᱷᱮᱵᱟᱨᱤᱴ ᱯᱞᱮᱭᱟᱨ ᱠᱟᱱᱟ ᱠᱚ, ᱠᱤᱱᱛᱩ ᱯᱨᱮᱰᱤᱠᱥᱚᱱ ᱦᱤᱥᱟᱹᱵ ᱛᱮ ᱧᱮᱞ ᱞᱮᱠᱷᱟᱡ ᱵᱚᱱ ᱯᱨᱚᱛᱷᱚᱢ ᱨᱮ ᱞᱟᱦᱟ ᱨᱮᱜᱮ ᱫᱚᱦᱚ ᱠᱚᱣᱟ ᱵᱚᱱ ᱥᱟᱣᱩᱛᱷ ᱟᱯᱷᱨᱤᱠᱟ᱾ ᱢᱟᱱᱮ ᱥᱨᱤᱞᱚᱝᱠᱟ ᱤᱱᱟᱹᱜ ᱱᱟᱯᱟᱭ ᱫᱚ ᱵᱟᱠᱚ ᱜᱟᱛᱮ ᱠᱟᱱᱟ᱾ ᱥᱟᱹᱨᱤ ᱠᱟᱛᱷᱟ ᱜᱮᱵᱤᱱ ᱞᱟᱹᱭᱫᱟ ᱜᱚᱢᱠᱮ᱾ ᱱᱚᱣᱟ ᱢᱮᱪ ᱵᱚᱱ ᱞᱟᱹᱭᱟ, ᱟᱨ ᱢᱤᱫᱴᱟᱝ ᱡᱟᱦᱟᱸᱴᱟᱜ ᱢᱮᱪ ᱢᱮᱱᱟᱜᱼᱟ, ᱚᱱᱟ ᱮᱠᱫᱚᱢ ᱢᱟᱱᱮ ᱡᱚᱢᱡᱚᱢᱟᱴ ᱠᱷᱮᱞ ᱡᱟᱦᱟᱸᱴᱟᱜ ᱵᱚᱱ ᱞᱟᱹᱭᱫᱟ, ᱯᱚᱭᱮᱱᱴ ᱴᱮᱵᱤᱞ ᱨᱮᱱᱟᱜ ᱯᱳᱭᱞᱳ ᱟᱨ ᱫᱚᱥᱟᱨ ᱴᱷᱟᱶ ᱨᱮ ᱢᱮᱱᱟᱜ ᱠᱚᱣᱟ ᱤᱝᱞᱮᱱᱰ ᱟᱨ ᱚᱥᱴᱨᱮᱞᱤᱭᱟ᱾ ᱱᱚᱰᱮ ᱡᱟᱦᱟᱸ ᱯᱨᱮᱰᱤᱠᱥᱚᱱ ᱩᱰᱩᱠ ᱠᱟᱱᱟ, ᱯᱨᱮᱰᱤᱠᱥᱚᱱ ᱩᱰᱩᱠ ᱠᱟᱛᱮ ᱵᱟᱲᱟᱭ ᱧᱟᱢ ᱠᱟᱱᱟ ᱤᱝᱞᱮᱱᱰ ᱟᱜ ᱣᱤᱱᱤᱝ ᱯᱟᱨᱥᱮᱱᱴᱮᱡᱽ 58% ᱟᱨ ᱚᱥᱴᱨᱮᱞᱤᱭᱟᱣᱟᱜ 42%᱾ ᱱᱚᱣᱟ ᱢᱮᱪ ᱫᱚ ᱠᱤᱱᱛᱩ ᱮᱠᱫᱚᱢ ᱧᱮᱞ ᱡᱚᱝ ᱞᱮᱠᱟ ᱜᱮ ᱦᱩᱭᱩᱜᱼᱟ, ᱱᱚᱝᱠᱟ ᱵᱩᱡᱷᱟᱹᱜ ᱠᱟᱱᱟ᱾ ᱟᱵᱤᱱᱟᱜ ᱢᱚᱛ ᱛᱮ ᱚᱠᱚᱭ ᱱᱚᱣᱟ ᱢᱮᱪ ᱠᱚ ᱫᱟᱲᱮ ᱫᱟᱲᱮᱭᱟᱜᱼᱟ? ᱵᱟᱝ ᱜᱚᱝᱠᱮ, ᱢᱤᱫᱴᱮᱡ ᱢᱮᱱ ᱟᱹᱞᱤᱧ ᱡᱮ ᱚᱥᱴᱨᱮᱞᱤᱭᱟ ᱟᱨ ᱮᱵᱚᱝ ᱤᱝᱞᱮᱱᱰ ᱢᱚᱫᱽᱫᱷᱮ ᱨᱮ ᱚᱠᱚᱭᱴᱟᱜ ᱱᱟᱯᱟᱭ ᱜᱟᱛᱮ ᱟᱹᱠᱤᱱ ᱠᱤᱝᱵᱟ ᱚᱠᱚᱭᱴᱟᱜ ᱦᱟᱹᱨᱤ ᱟᱹᱠᱤᱱ, ᱚᱱᱟ ᱫᱚ ᱮᱠᱟᱞ ᱜᱮ ᱵᱟᱝ ᱞᱟᱹᱭᱚᱜᱚᱜᱼᱟ᱾ ᱤᱝᱞᱮᱱᱰ ᱮᱵᱚᱝ ᱚᱥᱴᱨᱮᱞᱤᱭᱟ ᱡᱚᱠᱷᱚᱱ ᱜᱮ ᱜᱟᱛᱮ ᱟᱹᱠᱤᱱ, ᱛᱚᱠᱷᱚᱱ ᱜᱮ ᱟᱵᱚ ᱢᱮᱱ ᱫᱟᱲᱮᱭᱟᱜᱼᱟ ᱵᱚᱱ, ᱦᱚᱭᱛᱳ ᱱᱤᱭᱟᱹ T20 ᱠᱟᱱᱟ, ᱠᱤᱱᱛᱩ ᱱᱤᱭᱟᱹ ᱢᱤᱫᱴᱮᱡ ᱢᱤᱱᱤ ᱮᱥᱮᱥ ᱦᱚᱸ ᱦᱩᱭ ᱫᱟᱲᱮᱭᱟᱜᱼᱟ᱾ ᱮᱠᱫᱚᱢ, ᱮᱠᱫᱚᱢ, ᱮᱠᱫᱚᱢ ᱱᱚᱝᱠᱟ ᱯᱞᱮᱭᱟᱨ ᱠᱟᱱᱟ ᱠᱤᱱ᱾ ᱠᱚᱠᱷᱚᱱᱳ ᱚᱥᱴᱨᱮᱞᱤᱭᱟ ᱡᱮᱨᱚᱠᱚᱢ ᱵᱷᱟᱵᱮ ᱜᱮ ᱜᱟᱛᱮ ᱦᱚᱪᱚᱣᱟᱱ ᱠᱚ ᱥᱮ ᱵᱟᱝ, ᱠᱤᱱᱛᱩ ᱚᱥᱴᱨᱮᱞᱤᱭᱟ ᱢᱤᱫᱴᱮᱡ ᱡᱤᱱᱤᱥ ᱵᱟᱲᱟᱭᱟᱠᱚ, ᱥᱮᱴᱟ ᱦᱩᱭᱩᱜ ᱠᱟᱱᱟ ᱢᱮᱪ ᱩᱭᱱᱤᱝ᱾ ᱢᱮᱪ ᱩᱭᱱᱤᱝ᱾ ᱡᱮ ᱠᱳᱱᱳ ᱯᱞᱮᱭᱟᱨ ᱡᱮ ᱠᱳᱱᱳ ᱴᱟᱭᱤᱢ ᱨᱮ ᱩᱱᱠᱩᱣᱟᱜ ᱢᱮᱪ ᱩᱭᱱᱤᱝ ᱫᱟᱲᱮᱭᱟᱜᱼᱟ᱾ ᱢᱮᱪ ᱩᱭᱱᱤᱝ ᱫᱟᱲᱮᱭᱟᱜᱼᱟ᱾ ᱥᱟᱹᱨᱤ ᱠᱟᱛᱷᱟ ᱜᱮ ᱜᱚᱢᱠᱮ᱾ ᱞᱟᱦᱟ ᱛᱮᱦᱚᱸ ᱱᱚᱝᱠᱟ ᱠᱷᱮᱞ ᱠᱚ ᱧᱮᱞ ᱦᱩᱭ ᱠᱟᱱᱟ᱾ ᱚᱱᱟᱜᱮ ᱛᱮᱦᱮᱧᱟᱜ ᱠᱷᱮᱞ ᱦᱚᱸᱵᱚᱱ ᱧᱮᱞᱟ, ᱚᱥᱴᱨᱮᱞᱤᱭᱟ ᱥᱟᱞᱟᱜ ᱤᱝᱞᱮᱱᱰ ᱨᱮᱱᱟᱜ ᱟᱹᱰᱤ ᱡᱚᱢᱡᱚᱢᱟᱴ ᱠᱷᱮᱞ ᱦᱩᱭᱩᱜᱼᱟ ᱢᱚᱱᱮ ᱦᱩᱭᱩᱜ ᱠᱟᱱᱟ᱾ ᱟᱨ ᱱᱤᱛᱚᱜ ᱠᱟᱹᱴᱤᱡ ᱵᱚᱱ ᱧᱮᱞ ᱞᱮᱜᱮ ᱡᱟᱦᱟᱸ ᱚᱠᱚᱭ ᱴᱤᱢ ᱚᱠᱟᱱᱟᱜ ᱤᱭᱟᱹ ᱨᱮ ᱢᱮᱱᱟᱜ ᱠᱚᱣᱟ, ᱚᱱᱟ ᱯᱷᱟᱭᱱᱟᱞ ᱴᱮᱵᱤᱞ ᱵᱚᱱ ᱧᱮᱞ ᱞᱮᱜᱮ᱾ ᱴᱤᱢ 1 ᱨᱮ ᱱᱤᱛ ᱡᱷᱚᱛᱚ ᱠᱷᱚᱱᱟᱜ ᱪᱮᱛᱟᱱ ᱨᱮ ᱢᱮᱱᱟᱜ ᱠᱚᱣᱟ ᱤᱝᱞᱮᱱᱰ, ᱤᱱᱟᱹ ᱯᱚᱨᱮ Australia, south Africa, Sri Lanka, West Indies ᱟᱨ ᱵᱟᱝᱞᱟᱫᱮᱥ᱾ ᱵᱟᱝᱞᱟᱫᱮᱥ ᱯᱮᱭᱟ ᱢᱮᱪ ᱦᱟᱨᱟᱣ ᱠᱟᱛᱮ ᱩᱱᱠᱩ ᱵᱤᱫᱟᱹᱭ ᱠᱚ ᱦᱟᱛᱟᱣ ᱠᱟᱫᱟ, ᱩᱱᱠᱩ ᱫᱚ ᱵᱟᱠᱚ ᱠᱳᱣᱟᱞᱤᱯᱷᱟᱭ ᱫᱟᱲᱮᱭᱟᱜᱼᱟ᱾ ᱟᱨ ᱴᱤᱢ 2 ᱨᱮ ᱡᱟᱦᱟᱸᱭ ᱢᱮᱱᱟᱜ ᱠᱚᱣᱟ, ᱴᱤᱢ 2 ᱨᱮᱱᱟᱜ ᱠᱟᱛᱷᱟ ᱡᱩᱫᱤᱧ ᱞᱟᱹᱭᱟ, ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ ᱱᱤᱛ ᱯᱟᱠᱤᱥᱛᱟᱱ, ᱤᱱᱟᱹ ᱛᱟᱭᱚᱢ ᱢᱮᱱᱟᱜ ᱠᱚᱣᱟ ᱟᱯᱷᱜᱟᱱᱤᱥᱛᱟᱱ, ᱱᱟᱢᱤᱵᱤᱭᱟ, ᱱᱤᱣᱡᱤᱞᱮᱱᱰ, ᱤᱱᱰᱤᱭᱟ ᱟᱨ ᱢᱩᱪᱟᱹᱫ ᱨᱮ ᱢᱮᱱᱟᱜ ᱠᱚᱣᱟ ᱥᱠᱚᱴᱞᱮᱱᱰ᱾ ᱤᱱᱰᱤᱭᱟ ᱟᱹᱰᱤ ᱞᱟᱛᱟᱨ ᱨᱮᱜᱮ ᱠᱚ ᱢᱮᱱᱟᱜ ᱠᱚᱣᱟ ᱤᱱᱰᱤᱭᱟ, ᱢᱮᱱᱠᱷᱟᱱ ᱢᱤᱫᱴᱤᱡ ᱢᱮᱪ ᱜᱮᱠᱚ ᱠᱷᱮᱞ ᱠᱟᱫᱟ, ᱯᱟᱠᱤᱥᱛᱟᱱ ᱴᱷᱮᱱ ᱠᱷᱚᱱ ᱠᱚ ᱦᱟᱨᱟᱣ ᱦᱚᱪᱚ ᱞᱮᱱᱟ, ᱢᱮᱱᱠᱷᱟᱱ ᱟᱨᱚ ᱟᱭᱢᱟ ᱢᱮᱪ ᱠᱷᱮᱞ ᱨᱮᱱᱟᱜ ᱫᱟᱣ ᱠᱚ ᱧᱟᱢᱟ ᱤᱱᱰᱤᱭᱟ᱾ ᱱᱚᱣᱟ ᱯᱚᱭᱮᱱᱴ ᱴᱮᱵᱮᱞ ᱵᱚᱱ ᱧᱮᱞ ᱮᱫᱟ, ᱤᱝᱞᱮᱱᱰ ᱟᱨ ᱚᱥᱴᱨᱮᱞᱤᱭᱟ ᱡᱷᱚᱛᱚ ᱠᱷᱚᱱ ᱪᱮᱛᱟᱱ ᱨᱮ ᱢᱮᱱᱟᱜ ᱠᱤᱱᱟ᱾ ᱚᱱᱛᱮ ᱥᱟᱣᱩᱛᱷ ᱟᱯᱷᱨᱤᱠᱟ, ᱥᱨᱤᱞᱚᱝᱠᱟ, ᱩᱱᱠᱤᱱ ᱦᱚᱸ 3, 4 ᱨᱮ ᱢᱮᱱᱟᱜ ᱠᱤᱱᱟ᱾ ᱴᱳᱴᱟᱞ ᱱᱚᱰᱮ ᱠᱷᱚᱱ ᱯᱩᱱᱭᱟ ᱴᱤᱢ ᱠᱚ ᱨᱟᱠᱟᱵ ᱟᱠᱚ᱾ ᱱᱩᱠᱩ ᱳᱭᱮᱥᱴ ᱤᱱᱰᱤᱡᱽ, ᱥᱨᱤᱞᱚᱝᱠᱟ ᱢᱩᱫᱽᱨᱮ ᱢᱤᱫᱴᱟᱝ ᱯᱷᱟᱭᱤᱴ ᱦᱩᱭᱩᱜᱼᱟ, ᱚᱱᱠᱟ ᱵᱟᱲᱟᱭ ᱧᱟᱢᱚᱜ ᱠᱟᱱᱟ᱾ ᱟᱨ ᱱᱚᱛᱮ ᱯᱟᱠᱤᱥᱛᱟᱱ, ᱟᱯᱷᱜᱟᱱᱤᱥᱛᱟᱱ, ᱟᱯᱷᱜᱟᱱᱤᱥᱛᱟᱱ ᱟᱹᱰᱤ ᱜᱟᱱ ᱜᱮ ᱵᱷᱟᱜᱮ ᱠᱚ ᱠᱷᱮᱞ ᱠᱟᱱᱟ ᱠᱚ᱾ ᱱᱚᱛᱮ ᱤᱱᱰᱤᱭᱟ ᱠᱷᱮᱞ ᱦᱚᱸ ᱧᱮᱞ ᱦᱩᱭᱩᱜᱼᱟ, ᱱᱤᱣᱡᱤᱞᱮᱱᱰ ᱦᱚᱸ ᱢᱮᱱᱟᱜ ᱠᱚᱣᱟ, ᱱᱤᱣᱡᱤᱞᱮᱱᱰ ᱦᱚᱸ ᱢᱤᱫᱴᱤᱡ ᱢᱤᱫᱴᱤᱡ ᱠᱟᱛᱮ ᱢᱮᱪ ᱠᱚ ᱠᱷᱮᱞ ᱠᱟᱫᱟ ᱠᱚ, ᱱᱩᱠᱩᱣᱟᱜ ᱠᱷᱮᱞ ᱦᱚᱸ ᱠᱟᱹᱴᱤᱡ ᱧᱮᱞ ᱦᱩᱭᱩᱜᱼᱟ᱾ ᱟᱯᱷᱜᱟᱱᱤᱥᱛᱟᱱ ᱦᱚᱸ ᱟᱹᱰᱤ ᱜᱟᱱ ᱜᱮ ᱯᱷᱚᱨᱢ ᱨᱮᱠᱚ ᱧᱮᱞᱚᱜ ᱠᱟᱱᱟ, ᱟᱨ ᱯᱟᱠᱤᱥᱛᱟᱱ ᱱᱤᱭᱟᱹ ᱫᱷᱟᱣ ᱮᱠᱫᱚᱢ ᱦᱚᱴ ᱯᱷᱮᱵᱟᱨᱤᱴ ᱞᱟᱹᱭ ᱜᱟᱱᱚᱜᱼᱟ᱾ ᱛᱤᱱᱟᱹᱜ ᱢᱮᱪ ᱠᱚ ᱠᱷᱮᱞ ᱠᱟᱫᱟ, ᱟᱹᱰᱤ ᱪᱮᱦᱨᱟ ᱠᱚ ᱠᱷᱮᱞ ᱠᱟᱜᱼᱟ ᱯᱟᱠᱤᱥᱛᱟᱱ᱾ ᱧᱮᱞ ᱠᱟᱫᱟ ᱵᱚᱱ ᱚᱱᱟ ᱯᱚᱭᱮᱱᱴ ᱴᱮᱵᱤᱞ ᱠᱚ᱾ ᱛᱮᱦᱮᱧᱟᱜ ᱠᱷᱮᱞ ᱚᱱᱠᱟ ᱵᱚᱱ ᱧᱮᱞᱟ, ᱛᱮᱦᱮᱧ ᱯᱳᱭᱞᱳ ᱢᱮᱪ ᱥᱟᱣᱩᱛᱷ ᱟᱯᱷᱨᱤᱠᱟ ᱥᱟᱞᱟᱜ ᱥᱨᱤᱞᱚᱝᱠᱟ ᱢᱮᱱᱟᱜᱼᱟ, ᱚᱱᱟ ᱢᱮᱪ ᱦᱚᱸᱵᱚᱱ ᱧᱮᱞᱟ, ᱟᱹᱰᱤ ᱡᱚᱢᱡᱚᱢᱟᱴ ᱦᱩᱭᱩᱜᱼᱟ ᱢᱚᱱᱮ ᱦᱩᱭᱩᱜ ᱠᱟᱱᱟ᱾ ᱟᱨ ᱤᱝᱞᱮᱱᱰ ᱟᱨ ᱚᱥᱴᱨᱮᱞᱤᱭᱟ, ᱱᱚᱣᱟ ᱢᱮᱪ ᱦᱚᱸ ᱟᱹᱰᱤ ᱡᱚᱢᱡᱚᱢᱟᱴ ᱦᱩᱭᱩᱜᱼᱟ, ᱱᱚᱣᱟ ᱡᱟ ᱢᱚᱱᱮ ᱦᱩᱭᱩᱜ ᱠᱟᱱᱟ ᱟᱹᱰᱤ ᱜᱮ ᱵᱷᱟᱜᱮ ᱠᱷᱮᱞ ᱢᱤᱫᱴᱟᱝ᱾ ᱤᱝᱞᱮᱱᱰ ᱮᱵᱚᱝ ᱚᱥᱴᱨᱮᱞᱤᱭᱟ ᱢᱮᱪ ᱫᱚ ᱢᱟᱱᱮ ᱡᱚᱛᱚ ᱦᱚᱲ ᱜᱮ ᱧᱮᱞ ᱪᱮᱥᱴᱟᱭᱟᱠᱚ, ᱮᱠᱫᱚᱢ, ᱠᱟᱨᱚᱱ ᱮᱠᱫᱚᱢ ᱱᱤᱭᱟᱹ ᱫᱚ ᱢᱤᱫᱴᱮᱱ ᱢᱤᱱᱤ ᱮᱥᱮᱥ ᱞᱮᱠᱟ ᱢᱤᱫᱴᱮᱱ ᱴᱩᱨᱱᱟᱢᱮᱱᱴ ᱦᱩᱭᱩᱜᱼᱟ᱾ ᱦᱚᱭᱛᱳ ᱴᱤ20 ᱠᱟᱱᱟ, ᱣᱟᱨᱞᱰ ᱠᱟᱯ ᱠᱟᱱᱟ, ᱠᱤᱱᱛᱩ ᱩᱱᱠᱩ ᱨᱮᱱ ᱡᱮ ᱢᱤᱫᱴᱮᱱ ᱫᱚᱨᱥᱚᱠ, ᱚᱰᱤᱭᱮᱱᱥ ᱢᱮᱱᱟᱜ ᱛᱟᱠᱚ, ᱩᱱᱠᱩ ᱵᱤᱥᱟᱞ ᱮᱠᱥᱯᱮᱠᱴᱮᱰ ᱢᱮᱱᱟᱜ ᱠᱚᱣᱟ᱾ ᱦᱮᱸ, ᱥᱟᱹᱨᱤᱜᱮ ᱜᱚᱢᱠᱮ, ᱥᱟᱹᱨᱤᱜᱮ᱾ ᱥᱟᱹᱨᱤᱜᱮ ᱟᱹᱰᱤ ᱞᱟᱹᱠᱛᱤᱭᱟᱱ ᱠᱟᱛᱷᱟ ᱵᱤᱱ ᱞᱟᱹᱭ ᱠᱮᱫᱟ ᱜᱚᱢᱠᱮ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱜᱚᱢᱠᱮ, ᱟᱭᱢᱟ ᱟᱭᱢᱟ ᱥᱟᱨᱦᱟᱣ ᱱᱚᱰᱮ ᱤᱧ ᱥᱟᱞᱟᱜ ᱡᱚᱯᱲᱟᱣ ᱞᱟᱹᱜᱤᱫ᱾ ᱛᱮᱦᱮᱧ ᱫᱚ ᱚᱠᱛᱚ ᱦᱩᱭ ᱠᱟᱱᱟ, ᱛᱮᱦᱮᱧ ᱫᱚ ᱵᱤᱫᱟᱹᱭᱤᱧ ᱦᱟᱛᱟᱣᱟ᱾ ᱟᱨᱚ ᱮᱴᱟᱜ ᱯᱨᱳᱜᱨᱟᱢ ᱠᱚ ᱧᱮᱞ ᱞᱟᱹᱜᱤᱫ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ, ᱟᱨ ᱥᱟᱱᱟᱢ ᱠᱚᱜᱮ ᱵᱷᱟᱜᱮ ᱛᱟᱦᱮᱱ ᱯᱮ, ᱵᱮᱥ ᱛᱟᱦᱮᱱ ᱯᱮ᱾ ᱢᱟ ᱮᱱᱠᱷᱟᱱ ᱡᱚᱦᱟᱨ᱾